ᱯᱩᱭᱞᱩ ᱛᱮ ᱥᱟᱱᱟᱢ ᱠᱚ ᱥᱟᱹᱜᱩᱱ ᱡᱚᱦᱟᱨ᱾ ᱛᱚᱵᱮ ᱛᱮᱦᱮᱧ ᱱᱚᱣᱟ ᱵᱷᱤᱰᱤᱭᱳ ᱛᱟᱞᱟᱛᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱵᱚᱭᱦᱟ ᱠᱚ, ᱤᱧ ᱜᱮ ᱯᱷᱩᱫᱟᱹᱱ ᱦᱮᱢᱵᱨᱚᱢ᱾ ᱛᱚᱵᱮ ᱵᱚᱭᱦᱟ ᱠᱚ, ᱛᱮᱦᱮᱧᱟᱜ ᱱᱚᱣᱟ ᱵᱷᱤᱰᱤᱭᱳ ᱛᱟᱞᱟ ᱛᱮᱫᱚ ᱪᱮᱫ ᱱᱟᱜ ᱵᱚᱱ ᱪᱟᱨᱪᱟᱭᱟ ᱥᱮ ᱪᱮᱫ ᱵᱚᱱ ᱜᱟᱯᱟᱞ ᱢᱟᱨᱟᱜᱼᱟ, ᱚᱱᱟ ᱢᱟ ᱱᱟᱦᱟᱜ ᱯᱟᱞᱮ ᱯᱮ ᱵᱟᱲᱟᱭ ᱟᱠᱟᱫ ᱜᱮᱭᱟ, ᱵᱷᱤᱰᱤᱭᱳ ᱨᱮᱱᱟᱜ ᱮᱛᱚᱦᱚᱵ ᱛᱷᱟᱢᱵᱽᱱᱮᱞ ᱨᱮ ᱱᱟᱦᱟᱜ ᱯᱟᱞᱮ ᱯᱮ ᱧᱮᱞ ᱟᱠᱟᱫ ᱜᱮᱭᱟ᱾ ᱵᱚᱭᱦᱟ ᱠᱚ, ᱛᱚᱵᱮ ᱚᱱᱟ ᱫᱚ ᱦᱩᱭᱩᱜ ᱠᱟᱱᱟ ᱪᱷᱩᱛ ᱯᱷᱮᱲᱟᱣ᱾ ᱪᱷᱩᱛ ᱯᱷᱮᱲᱟᱣ ᱨᱮ ᱚᱠᱟ ᱞᱮᱠᱟ ᱟᱵᱚᱣᱟᱜ ᱠᱟᱹᱢᱤ ᱠᱚ ᱛᱟᱵᱚᱱ ᱢᱮᱱᱟᱜ ᱟᱠᱟᱫᱼᱟ, ᱱᱚᱜᱼᱱᱟ ᱛᱮᱦᱮᱧ ᱫᱚ ᱵᱷᱤᱰᱤᱭᱳ ᱛᱟᱞᱟᱛᱮ ᱠᱟᱹᱴᱤᱡ ᱵᱚᱱ ᱪᱟᱨᱪᱟ ᱧᱚᱜᱟ᱾ ᱛᱚᱵᱮ ᱵᱚᱭᱦᱟ ᱠᱚ, ᱚᱱᱟ ᱠᱟᱛᱷᱟ ᱠᱚ ᱞᱟᱹᱭ ᱞᱟᱦᱟᱨᱮ ᱢᱤᱫᱴᱟᱝ ᱠᱟᱛᱷᱟ ᱦᱟᱸᱜ ᱱᱤᱦᱟᱹᱛᱤ ᱞᱟᱹᱭ ᱜᱮ ᱞᱟᱹᱠᱛᱤᱜᱼᱟ, ᱡᱮ ᱪᱷᱩᱛ ᱢᱮᱱ ᱞᱮᱠᱷᱟᱱ ᱫᱚ ᱪᱮᱫ ᱵᱩᱡᱷᱟᱹᱜᱼᱟ? ᱛᱚᱵᱮ ᱵᱚᱭᱦᱟ ᱠᱚ, ᱪᱷᱩᱛ ᱢᱮᱱ ᱞᱮᱠᱷᱟᱱ ᱦᱟᱸᱜ ᱱᱚᱣᱟ ᱜᱮ ᱵᱩᱡᱷᱟᱹᱜᱼᱟ, ᱥᱮ ᱱᱚᱣᱟ ᱠᱟᱛᱷᱟ ᱨᱮᱱᱟᱜ ᱛᱮᱞᱟ ᱞᱮᱠᱟᱛᱮ ᱡᱩᱫᱤ ᱵᱚᱱ ᱧᱮᱞᱟ, ᱚᱱᱟ ᱨᱮᱱᱟᱜ ᱞᱟᱹᱱᱟᱹᱭ ᱞᱮᱠᱟᱛᱮ ᱡᱩᱫᱤ ᱵᱚᱱ ᱧᱮᱞᱟ, ᱡᱮ ᱪᱷᱩᱛ ᱫᱚ ᱱᱟᱦᱟᱜ ᱟᱵᱚ ᱠᱷᱮᱨᱣᱟᱲ ᱥᱟᱱᱛᱟᱲ ᱢᱟᱹᱱᱢᱤ ᱡᱟᱹᱛᱤ ᱠᱚᱣᱟᱜ ᱥᱮ ᱢᱟᱹᱱᱢᱤ ᱠᱚᱣᱟᱜ ᱡᱤᱣᱤ ᱦᱚᱲᱢᱚ ᱢᱚᱱᱮ, ᱚᱱᱮ ᱛᱤᱱᱟᱹᱜ ᱜᱟᱱ ᱥᱚ ᱥᱤᱬᱤᱡ ᱞᱮᱠᱟᱱᱟᱜ ᱡᱟᱦᱟᱱᱟᱜ ᱚᱸᱡᱽᱨᱟ ᱨᱮ ᱛᱟᱦᱮᱸ ᱠᱚᱜ ᱥᱮ ᱚᱸᱡᱽᱨᱟ ᱛᱮ ᱛᱟᱦᱮᱸ ᱠᱚᱜ ᱜᱮ ᱪᱷᱩᱛ ᱫᱚᱵᱚᱱ ᱢᱮᱱᱮᱜᱼᱟ, ᱥᱮ ᱩᱱᱠᱩ ᱦᱚᱲ ᱫᱚ ᱦᱟᱸᱜ ᱠᱚ ᱪᱷᱩᱛ ᱠᱟᱱᱟ ᱢᱮᱱᱛᱮ ᱵᱚᱱ ᱢᱮᱱᱮᱜᱼᱟ᱾ ᱟᱫᱚ ᱵᱚᱭᱦᱟ ᱠᱚ, ᱚᱱᱟ ᱪᱷᱩᱛ ᱜᱮ ᱥᱮ ᱥᱟᱶᱛᱟ ᱨᱮ ᱛᱚᱞ ᱠᱟᱛᱮ ᱢᱮᱱᱟᱜ ᱟᱠᱟᱱ ᱢᱤᱫᱴᱟᱝ ᱟᱹᱨᱤ ᱥᱮ ᱥᱮᱨᱣᱟ ᱞᱮᱠᱟᱛᱮ ᱥᱤᱫᱽᱫᱷᱚ ᱥᱩᱪᱤ ᱜᱮ ᱥᱮ ᱯᱷᱟᱨᱪᱟ ᱯᱷᱟᱹᱨᱪᱤ ᱜᱮ ᱪᱷᱩᱛ ᱯᱷᱮᱲᱟᱣ ᱫᱚᱵᱚᱱ ᱢᱮᱛᱟᱜ ᱠᱟᱱᱟ ᱵᱚᱭᱦᱟ ᱠᱚ᱾ ᱛᱚᱵᱮ ᱵᱚᱭᱦᱟ ᱠᱚ, ᱱᱚᱜᱼᱚ ᱱᱚᱣᱟ ᱠᱟᱹᱢᱤ ᱜᱮ ᱱᱟᱦᱟᱜ ᱚᱠᱟ ᱞᱮᱠᱟ ᱦᱩᱭᱩᱜᱼᱟ ᱥᱮ ᱚᱠᱟ ᱞᱮᱠᱟ ᱟᱵᱚᱨᱤᱱ ᱥᱮᱫᱟᱭ ᱵᱩᱰᱷᱤ ᱟᱭᱳ ᱦᱚᱲ ᱠᱚ ᱥᱮ ᱫᱷᱟᱹᱭ ᱵᱩᱰᱷᱤ ᱠᱚ ᱪᱮᱫ ᱞᱮᱠᱟ ᱱᱚᱣᱟ ᱠᱟᱹᱢᱤ ᱠᱚ ᱛᱚᱨᱟᱣᱮᱫ ᱛᱟᱦᱮᱸᱫ, ᱚᱱᱟᱜᱮ ᱱᱚᱣᱟ ᱵᱷᱤᱰᱤᱭᱳ ᱛᱟᱞᱟ ᱛᱮᱫᱚ ᱠᱟᱹᱴᱤᱡ ᱵᱚᱱ ᱪᱟᱨᱪᱟ ᱧᱚᱜᱟ᱾ ᱟᱫᱚ ᱵᱚᱭᱦᱟ ᱠᱚ, ᱠᱟᱛᱷᱟ ᱫᱚ ᱱᱚᱣᱟ ᱜᱮ ᱡᱮ ᱟᱹᱰᱤ ᱦᱟᱦᱟᱲᱟ ᱜᱮᱢ ᱵᱩᱡᱷᱟᱹᱣ ᱜᱚᱫᱟ ᱟᱵᱚ ᱦᱟᱯᱲᱟᱢ ᱠᱚᱣᱟᱜ ᱟᱹᱨᱤ, ᱡᱮ ᱵᱟᱝᱟ ᱢᱤᱫᱴᱟᱝ ᱜᱤᱫᱽᱨᱟᱹ ᱱᱟᱣᱟᱛᱮ ᱡᱟᱱᱟᱢᱮᱱ ᱠᱷᱟᱱᱮ ᱥᱮ ᱵᱚᱥᱩᱢᱟᱛᱟ ᱨᱮ ᱥᱮ ᱫᱷᱟᱹᱨᱛᱤ ᱪᱮᱛᱟᱱ ᱨᱮ ᱢᱤᱫᱴᱟᱝ ᱜᱤᱫᱽᱨᱟᱹ ᱱᱟᱣᱟᱛᱮ ᱟᱬᱜᱚᱭᱮᱱ ᱠᱷᱟᱱ ᱥᱮ ᱡᱟᱱᱟᱢᱮᱱ ᱠᱷᱟᱱ, ᱟᱫᱚ ᱚᱱᱟ ᱚᱲᱟᱜ ᱨᱮᱱ ᱦᱚᱲ ᱠᱚ ᱛᱷᱟᱹᱨᱤ ᱵᱟᱹᱴᱤ ᱠᱚ ᱫᱟᱞ ᱠᱮᱜᱼᱟ᱾ ᱤᱱᱟᱹ ᱠᱷᱟᱱ ᱜᱮ ᱴᱚᱞᱟ ᱨᱤᱱᱤᱡ ᱟᱵᱚ ᱢᱩᱛᱩᱞ ᱠᱷᱩᱱᱴᱤ ᱡᱟᱦᱟᱸᱭ ᱢᱟᱹᱡᱷᱤ ᱵᱟᱵᱟ ᱛᱟᱵᱚᱱ, ᱩᱱᱤ ᱦᱚᱸᱭ ᱵᱟᱲᱟᱭ ᱠᱮᱜᱼᱟ ᱡᱮ ᱵᱟᱝᱟ ᱯᱷᱟᱨᱱᱟ ᱚᱲᱟᱜ ᱨᱮ ᱱᱟᱣᱟᱛᱮ ᱜᱤᱫᱽᱨᱟᱹᱭ ᱟᱬᱜᱚᱭᱮᱱᱟ ᱢᱮᱱᱛᱮ᱾ ᱠᱷᱟᱱ ᱜᱮ ᱦᱩᱠᱩᱢ ᱠᱮᱜᱼᱟᱭ ᱡᱮ ᱵᱟᱝᱟ ᱟᱹᱛᱩ ᱪᱷᱩᱛ ᱮᱱᱟ᱾ ᱟᱨ ᱱᱚᱣᱟ ᱠᱟᱹᱢᱤ ᱦᱚᱨᱟ ᱥᱚᱸᱜᱮ ᱛᱮᱜᱮ ᱢᱟᱱᱮ ᱪᱷᱩᱛ ᱯᱷᱮᱲᱟᱜ ᱢᱟ ᱢᱮᱱᱛᱮ, ᱥᱮ ᱱᱚᱣᱟ ᱠᱟᱹᱢᱤ ᱦᱚᱨᱟ ᱞᱚᱜᱚᱱ ᱛᱮᱜᱮ ᱪᱟᱵᱟᱜ ᱢᱟ, ᱱᱚᱝᱠᱟ ᱦᱚᱸᱭ ᱟᱸᱫᱮ ᱛᱚᱨᱟ ᱠᱮᱜᱼᱟ᱾ ᱟᱫᱚ ᱵᱚᱭᱦᱟ ᱠᱚ, ᱱᱤᱛᱚᱜ ᱵᱚᱱ ᱧᱮᱞ ᱞᱮᱜᱮ ᱡᱮ ᱢᱟᱹᱡᱷᱤ ᱵᱟᱵᱟ ᱦᱟᱸᱜ ᱚᱠᱟ ᱞᱮᱠᱟ ᱟᱸᱫᱮ ᱠᱮᱜᱼᱟᱭ ᱥᱮ ᱪᱮᱫ ᱠᱷᱟᱹᱛᱤᱨ ᱱᱚᱣᱟ ᱪᱷᱩᱛ ᱯᱷᱮᱲᱟᱣ ᱠᱟᱹᱢᱤ ᱦᱚᱨᱟ ᱫᱚ ᱱᱟᱦᱟᱜ ᱮ ᱠᱚᱢᱯᱟᱞᱥᱚᱨᱤ ᱟᱠᱟᱫ ᱛᱟᱵᱚᱱᱟ ᱢᱟᱹᱡᱷᱤ ᱵᱟᱵᱟ᱾ ᱟᱨ ᱱᱚᱣᱟ ᱪᱷᱩᱛ ᱯᱷᱮᱲᱟᱣ ᱛᱟᱞᱟᱛᱮ ᱟᱭᱢᱟ ᱠᱟᱹᱢᱤ ᱠᱚ ᱢᱮᱱᱟᱜ ᱟᱠᱟᱫ, ᱚᱱᱟ ᱠᱚ ᱪᱟᱨᱪᱟ ᱞᱟᱹᱜᱤᱫ ᱛᱮᱦᱮᱧ ᱢᱚᱱᱮ ᱜᱚᱦᱚᱲ ᱟᱠᱟᱱ ᱛᱮ ᱱᱚᱣᱟ ᱵᱷᱤᱰᱤᱭᱳ ᱵᱮᱱᱟᱣ ᱨᱮᱱᱟᱜ᱾ ᱟᱫᱚ ᱵᱚᱭᱦᱟ ᱠᱚ, ᱦᱟᱦᱟᱲᱟ ᱫᱚ ᱱᱟᱦᱟᱜ ᱱᱚᱣᱟ ᱜᱮ ᱡᱮ ᱵᱟᱝᱟ ᱱᱟᱣᱟ ᱛᱮ ᱜᱤᱫᱽᱨᱟᱹᱭ ᱟᱬᱜᱚᱭᱮᱱᱟ, ᱨᱟᱹᱥᱠᱟᱹ ᱨᱮᱱᱟᱜ ᱠᱟᱛᱷᱟ ᱦᱩᱱᱟᱹᱝ, ᱡᱤᱞ ᱢᱮ, ᱦᱟᱹᱠᱩᱭ ᱢᱮ, ᱮᱱᱮᱡ ᱢᱮ, ᱥᱮᱨᱮᱧ ᱢᱮ, ᱨᱟᱹᱥᱠᱟᱹ ᱡᱚᱝ ᱢᱮ, ᱱᱚᱣᱟ ᱠᱚ ᱵᱟᱝ ᱠᱟᱛᱮ ᱟᱫᱚ ᱟᱵᱚ ᱫᱚ ᱦᱟᱱᱮ ᱟᱹᱛᱩ ᱪᱷᱩᱛ ᱮᱱᱟ᱾ ᱟᱨᱦᱚᱸ ᱵᱚᱸᱜᱟ ᱵᱩᱨᱩ ᱠᱟᱹᱢᱤ ᱠᱚ ᱡᱟᱦᱟᱸ ᱛᱤᱱᱟᱹᱜ ᱛᱟᱦᱮᱸ ᱠᱚᱜᱼᱟ, ᱚᱱᱟ ᱠᱚᱦᱚᱸ ᱟᱠᱚᱴᱚᱜᱼᱟ᱾ ᱛᱚᱵᱮ ᱢᱟᱹᱡᱷᱤ ᱵᱟᱵᱟᱣᱟᱜ ᱱᱚᱜᱼᱚ ᱱᱚᱝᱠᱟᱱᱟᱜ ᱦᱩᱠᱩᱢ ᱛᱟᱭ ᱢᱮᱱᱟᱜ ᱟᱠᱟᱫ ᱛᱟᱵᱚᱱᱟ ᱵᱚᱭᱦᱟ ᱠᱚ᱾ ᱛᱚᱵᱮ ᱵᱚᱭᱦᱟ ᱠᱚ, ᱥᱟᱹᱨᱤᱜᱮ, ᱦᱳᱭ, ᱥᱟᱹᱨᱤᱜᱮ ᱢᱟᱹᱡᱷᱤ ᱵᱟᱵᱟ ᱱᱚᱣᱟ ᱠᱟᱹᱢᱤ ᱫᱚᱭ ᱟᱹᱛᱩ ᱪᱷᱩᱛ ᱠᱟᱱᱟ ᱢᱮᱱᱛᱮ ᱢᱮᱱᱮᱜᱼᱟᱭ, ᱟᱨ ᱥᱚᱸᱜᱮ ᱛᱮᱜᱮ ᱱᱚᱣᱟ ᱪᱷᱩᱛ ᱠᱟᱹᱢᱤ ᱥᱮ ᱪᱷᱩᱛ ᱯᱷᱮᱲᱟᱣ ᱠᱟᱹᱢᱤ ᱦᱚᱨᱟ ᱫᱚ ᱥᱟᱹᱛᱚᱜ ᱢᱟ ᱟᱨ ᱱᱚᱣᱟ ᱫᱚ ᱞᱟᱜᱮ ᱛᱮᱜᱮ ᱛᱚᱨᱟᱜ ᱢᱟ, ᱱᱚᱣᱟ ᱠᱟᱛᱷᱟ ᱦᱚᱸᱭ ᱦᱩᱠᱩᱢ ᱛᱟᱨᱟ ᱠᱮᱫ ᱛᱟᱵᱚᱱᱟ ᱵᱚᱭᱦᱟ ᱠᱚ᱾ ᱛᱚᱵᱮ ᱱᱚᱰᱮ ᱢᱤᱫ ᱞᱮᱠᱟᱛᱮ ᱡᱩᱫᱤ ᱵᱚᱱ ᱧᱮᱞᱟ ᱵᱚᱭᱦᱟ ᱠᱚ, ᱡᱮ ᱢᱟᱹᱡᱷᱤ ᱵᱟᱵᱟ ᱪᱮᱫ ᱠᱷᱟᱹᱛᱤᱨ ᱱᱚᱜᱼᱚ ᱱᱚᱣᱟ ᱪᱷᱩᱛ ᱯᱷᱮᱲᱟᱣ ᱠᱟᱹᱢᱤ ᱦᱚᱨᱟ ᱫᱚ ᱥᱚᱸᱜᱮ ᱛᱮᱜᱮ ᱛᱚᱨᱟᱣ ᱮ ᱞᱟᱹᱭᱮᱜᱼᱟ, ᱥᱮ ᱪᱮᱫ ᱠᱷᱟᱹᱛᱤᱨ ᱱᱚᱣᱟ, ᱢᱟᱱᱮ ᱪᱮᱫ ᱠᱷᱟᱹᱛᱤᱨ ᱦᱟᱸᱜ ᱢᱟᱹᱡᱷᱤ ᱵᱟᱵᱟ ᱱᱚᱣᱟ ᱫᱚᱭ ᱠᱚᱢᱯᱟᱞᱥᱚᱨᱤ ᱟᱠᱟᱫ ᱛᱟᱵᱚᱱᱟ ᱵᱚᱭᱦᱟ ᱠᱚ, ᱱᱤᱛᱚᱜ ᱫᱚ ᱚᱱᱟ ᱵᱚᱱ ᱧᱮᱞᱟ᱾ ᱥᱟᱶᱛᱮ ᱟᱨᱦᱚᱸ ᱱᱚᱣᱟ ᱪᱷᱩᱛ ᱯᱷᱮᱲᱟᱣ ᱠᱟᱹᱢᱤ ᱛᱟᱞᱟᱛᱮ ᱟᱭᱢᱟ ᱠᱟᱹᱢᱤ ᱠᱚ ᱢᱮᱱᱟᱜ ᱟᱠᱟᱫ, ᱚᱱᱟ ᱠᱚᱦᱚᱸ ᱵᱚᱱ ᱪᱟᱨᱪᱟᱭᱟ᱾ ᱚᱱᱟᱛᱮ ᱱᱚᱣᱟ ᱵᱷᱤᱰᱤᱭᱳ ᱵᱮᱱᱟᱣ ᱨᱮᱱᱟᱜ ᱠᱩᱨᱩᱢᱩᱴᱩ ᱫᱚ ᱱᱟᱦᱟᱜ ᱵᱚᱭᱦᱟ ᱠᱚ᱾ ᱛᱚᱵᱮ ᱵᱚᱭᱦᱟ ᱠᱚ, ᱡᱚᱠᱷᱚᱱ ᱜᱤᱫᱽᱨᱟᱹ ᱱᱟᱣᱟ ᱛᱮ ᱱᱟᱦᱟᱜ ᱮ ᱟᱬᱜᱚᱭᱮᱱ ᱛᱟᱵᱚᱱᱟ ᱵᱚᱥᱩᱢᱟᱛᱟ ᱨᱮ, ᱟᱫᱚ ᱚᱱᱟ ᱚᱲᱟᱜ ᱦᱚᱲ ᱠᱚ ᱟᱫᱚ ᱛᱷᱟᱹᱨᱤ ᱵᱟᱹᱴᱤ ᱢᱟᱠᱚ ᱫᱟᱞ ᱠᱮᱫ, ᱢᱟᱹᱡᱷᱤ ᱵᱟᱵᱟ ᱢᱟᱭ ᱵᱟᱲᱟᱭ ᱠᱮᱫ ᱜᱮ, ᱟᱨ ᱥᱮᱴᱮᱨ ᱨᱮ ᱡᱟᱦᱟᱸ ᱛᱤᱱᱟᱹᱜ ᱠᱚ ᱛᱟᱦᱮᱸ ᱠᱟᱱᱟ, ᱟᱭᱳ ᱦᱚᱲ ᱠᱚ, ᱵᱩᱰᱷᱤ ᱦᱚᱲ ᱠᱚ, ᱵᱩᱰᱷᱤ ᱟᱭᱳ ᱦᱚᱲ ᱠᱚ ᱟᱨ ᱵᱟᱹᱦᱩ ᱠᱩᱲᱤ ᱠᱚ, ᱩᱱᱠᱩ ᱠᱚ ᱚᱸᱰᱮ ᱥᱮᱴᱮᱨ ᱨᱮᱢᱟ ᱠᱚ ᱛᱟᱦᱮᱱ ᱜᱮ᱾ ᱟᱫᱚ ᱩᱱᱤ ᱡᱟᱦᱟᱸᱭ ᱱᱟᱦᱟᱜ ᱟᱵᱚ ᱫᱟᱜ ᱫᱩᱞ ᱵᱩᱰᱷᱤ, ᱫᱷᱟᱹᱭ ᱵᱩᱰᱷᱤ, ᱥᱮ ᱵᱟᱝᱢᱟ ᱞᱤᱯᱤ ᱵᱩᱰᱷᱤ ᱦᱚᱸᱵᱚᱱ ᱢᱮᱱᱮᱜᱼᱟ, ᱱᱟᱦᱟᱜ ᱱᱩᱭ ᱱᱟᱦᱟᱜ ᱥᱮᱴᱮᱨ ᱛᱟᱦᱮᱱ ᱠᱷᱟᱱ, ᱟᱫᱚ ᱩᱱᱤᱭᱟᱜ ᱠᱟᱹᱢᱤ ᱪᱮᱫ ᱞᱮᱠᱟ ᱢᱮᱱᱟᱜ ᱟᱠᱟᱫᱼᱟ? ᱦᱟᱯᱲᱟᱢ ᱠᱚᱣᱟᱜ ᱠᱟᱛᱷᱟ ᱞᱮᱠᱟᱛᱮ ᱵᱚᱭᱦᱟ ᱠᱚ, ᱡᱮ ᱵᱟᱝᱟ, ᱱᱚᱜᱼᱚᱭ ᱪᱷᱩᱛ ᱯᱮᱲᱟᱣ, ᱤᱱᱟᱹ ᱦᱤᱞᱳᱜᱟᱜ ᱪᱷᱩᱛ ᱯᱮᱲᱟᱣ ᱠᱟᱹᱢᱤ ᱦᱚᱨᱟ ᱫᱚ ᱱᱟᱦᱟᱜ ᱱᱩᱭ ᱢᱟᱹᱡᱷᱤ ᱟᱜ ᱠᱟᱛᱷᱟ ᱞᱮᱠᱟᱛᱮ ᱱᱟᱦᱟᱜ ᱡᱟᱦᱟᱸ ᱵᱟᱲᱟᱭ ᱟᱠᱟᱱᱟ ᱡᱮ ᱤᱱᱟᱹ ᱦᱤᱞᱳᱜᱟᱜ ᱠᱟᱹᱢᱤ ᱦᱚᱨᱟ ᱠᱚᱫᱚ ᱫᱷᱟᱹᱭ ᱵᱩᱰᱷᱤ, ᱞᱤᱯᱤ ᱵᱩᱰᱷᱤ, ᱫᱟᱜ ᱫᱩᱞ ᱵᱩᱰᱷᱤ ᱜᱮ ᱱᱟᱦᱟᱜ ᱮ ᱛᱚᱨᱟᱣ ᱛᱟᱵᱚᱱᱟ᱾ ᱦᱮᱱᱟᱝ ᱠᱷᱚᱱ ᱦᱮᱡ ᱟᱹᱜᱩ ᱟᱠᱟᱱᱟ, ᱱᱚᱣᱟ ᱫᱚ ᱱᱟᱦᱟᱜ ᱫᱷᱟᱹᱭ ᱵᱩᱰᱷᱤ ᱜᱮ ᱱᱟᱦᱟᱜ ᱠᱚ ᱛᱚᱨᱟᱭᱮᱫ ᱛᱟᱵᱚᱱᱟ ᱵᱚᱭᱦᱟ ᱠᱚ᱾ ᱱᱟᱦᱟᱜ ᱢᱟ ᱚᱱᱮ ᱦᱚᱥᱯᱤᱴᱟᱞ ᱠᱚᱨᱮ ᱠᱷᱚᱱ ᱜᱤᱫᱽᱨᱟᱹ ᱠᱚ ᱟᱬᱜᱚᱱ ᱠᱟᱱ ᱛᱟᱵᱚᱱᱟ, ᱢᱮᱱᱠᱷᱟᱱ ᱵᱚᱭᱦᱟ ᱮᱱ ᱨᱮᱦᱚᱸ ᱟᱵᱚ ᱠᱷᱮᱨᱣᱟᱲ ᱥᱟᱱᱛᱟᱲ ᱠᱚᱫᱚ ᱚᱲᱟᱜ ᱨᱮ ᱦᱮᱡ ᱠᱟᱛᱮ ᱪᱷᱩᱛ ᱯᱮᱲᱟᱣ ᱠᱟᱹᱢᱤ ᱫᱚ ᱱᱟᱦᱟᱜ ᱢᱟᱹᱡᱷᱤ ᱵᱟᱵᱟᱭ ᱛᱚᱨᱟᱣ ᱦᱚᱪᱚ ᱵᱚᱱ ᱜᱮᱭᱟ᱾ ᱟᱨ ᱱᱚᱣᱟ ᱫᱚ ᱱᱤᱦᱟᱹᱛᱤ ᱞᱟᱹᱠᱛᱤ ᱜᱮ᱾ ᱪᱮᱫ ᱠᱷᱟᱹᱛᱤᱨ, ᱚᱱᱟ ᱠᱚᱜᱮ ᱱᱟᱦᱟᱜ ᱱᱚᱣᱟ ᱵᱷᱤᱰᱤᱭᱳ ᱛᱟᱞᱟᱛᱮ ᱱᱟᱦᱟᱜ ᱵᱚᱱ ᱪᱟᱨᱪᱟᱭᱮᱫᱼᱟ᱾ ᱛᱚᱵᱮ ᱵᱚᱭᱦᱟ ᱠᱚ, ᱯᱩᱭᱞᱩ ᱡᱚᱠᱷᱚᱱ ᱟᱬᱜᱚᱭᱮᱱᱟ ᱜᱤᱫᱽᱨᱟᱹ, ᱟᱫᱚ ᱚᱱᱟ ᱯᱩᱭᱞᱩ ᱠᱟᱭᱛᱮ ᱚᱱᱟ ᱱᱟᱦᱟᱜ ᱩᱜᱽᱞᱤ ᱥᱟᱨ ᱡᱟᱦᱟᱸ ᱦᱟᱸᱜ ᱥᱚᱨᱚᱧᱡᱟᱢ ᱠᱚ ᱫᱚᱦᱚ ᱟᱠᱟᱫᱼᱟ, ᱚᱱᱟᱛᱮ ᱟᱫᱚ ᱵᱩᱠᱟᱹ ᱠᱚ ᱥᱮ ᱱᱟᱹᱨ ᱠᱚ ᱜᱮᱫ ᱛᱟᱭᱟ᱾ ᱟᱫᱚ ᱵᱩᱠᱟᱹ ᱜᱮᱫ ᱠᱟᱹᱢᱤ ᱦᱚᱨᱟ ᱥᱮ ᱱᱟᱹᱨ ᱜᱮᱫ ᱠᱟᱹᱢᱤ ᱦᱚᱨᱟ ᱫᱚ ᱱᱟᱦᱟᱜ ᱚᱠᱟ ᱞᱮᱠᱟ ᱢᱮᱱᱟᱜ ᱟᱠᱟᱫ ᱛᱟᱵᱚᱱᱟ? ᱛᱚᱵᱮ ᱵᱚᱭᱦᱟ ᱠᱚ, ᱦᱟᱯᱲᱟᱢ ᱠᱚᱣᱟᱜ ᱠᱟᱛᱷᱟ ᱞᱮᱠᱟᱛᱮ ᱡᱟᱦᱟᱸ ᱵᱟᱲᱟᱭ ᱧᱟᱢ ᱟᱠᱟᱱᱟ, ᱚᱱᱟ ᱫᱚ ᱞᱟᱡ ᱠᱷᱚᱱ 2 ᱠᱟᱹᱴᱩᱵ ᱜᱟᱱ ᱪᱷᱟᱲᱟ ᱨᱮ ᱵᱮᱥ ᱚᱠᱚᱡ ᱮ ᱛᱚᱞ ᱩᱨᱤᱡᱟ ᱫᱷᱟᱹᱭ ᱵᱩᱰᱷᱤ᱾ ᱤᱱᱟᱹ ᱛᱟᱭᱚᱢ ᱟᱨᱦᱚᱸ 1 ᱠᱟᱹᱴᱩᱵ ᱜᱟᱱ ᱪᱷᱟᱲᱟ ᱨᱮ ᱫᱩᱥᱨᱟᱹ ᱟᱨᱦᱚᱸ ᱜᱟᱹᱴ ᱠᱟᱛᱮᱫ, ᱜᱟᱹᱴ ᱩᱨᱤᱡ ᱠᱟᱛᱮᱫ, ᱛᱚᱞ ᱩᱨᱤᱡ ᱠᱟᱛᱮᱫ, ᱟᱫᱚ ᱛᱟᱸᱵᱟ ᱯᱩᱭᱥᱟᱹ ᱵᱟᱠᱷᱟᱱ ᱛᱟᱸᱵᱟ ᱯᱟᱹᱛᱤ ᱪᱮᱛᱟᱱ ᱨᱮ ᱚᱱᱟ ᱵᱩᱠᱟᱹ ᱫᱚᱲᱚᱢ ᱠᱟᱛᱮᱫ ᱟᱫᱚᱭ ᱜᱮᱫ ᱵᱷᱤᱱᱟᱹᱭᱟ ᱚᱱᱟ ᱵᱟᱦᱟ ᱠᱷᱚᱱ᱾ ᱟᱨ ᱚᱱᱟ ᱠᱟᱹᱢᱤ ᱢᱟ ᱥᱟᱹᱛ ᱮᱱᱟ᱾ ᱤᱱᱟᱹ ᱛᱟᱭᱚᱢ ᱪᱮᱫ ᱧᱮᱞᱚᱜᱚᱜ ᱠᱟᱱᱟ ᱱᱚᱰᱮ? ᱡᱮ ᱵᱟᱝᱟ, ᱤᱱᱟᱹ ᱛᱟᱭᱚᱢ ᱫᱚ ᱚᱱᱟ ᱵᱟᱦᱟ ᱚᱠᱟ ᱨᱮᱠᱚ ᱛᱚᱯᱟᱭᱮᱫ ᱛᱟᱦᱮᱸᱫ? ᱟᱨ ᱱᱟᱦᱟᱜ ᱢᱟ ᱦᱚᱥᱯᱤᱴᱟᱞ ᱠᱚᱨᱮ ᱠᱷᱚᱱ ᱡᱷᱚᱛᱚ ᱦᱚᱲ ᱢᱟ ᱵᱟᱠᱚ ᱟᱹᱜᱩᱭᱮᱫᱼᱟ, ᱟᱨ ᱛᱤᱱᱟᱹᱜ ᱜᱟᱱ ᱪᱚ ᱚᱱᱠᱟ ᱯᱚᱞᱤᱛᱷᱤᱱ ᱨᱮ ᱡᱩᱨᱤ ᱠᱚᱨᱮ ᱥᱟᱢᱵᱟᱣ ᱠᱟᱛᱮ ᱚᱲᱟᱜ ᱨᱮᱠᱚ ᱟᱹᱜᱩᱭᱮᱫ ᱜᱮ ᱛᱟᱵᱚᱱᱟ ᱵᱚᱭᱦᱟ ᱠᱚ᱾ ᱢᱮᱱᱠᱷᱟᱱ ᱚᱱᱟ ᱥᱮᱫᱟᱭ ᱩᱱᱫᱤᱱ ᱢᱟᱨᱮ ᱧᱚᱜ ᱨᱮᱱᱟᱜ ᱠᱟᱛᱷᱟ ᱡᱩᱫᱤ ᱵᱚᱱ ᱜᱟᱞᱢᱟᱨᱟᱣᱟ ᱥᱮ ᱯᱟᱹᱦᱤᱞ ᱧᱚᱜ ᱨᱮᱱᱟᱜ ᱠᱟᱛᱷᱟ ᱡᱩᱫᱤ ᱵᱚᱱ ᱱᱚᱰᱮ ᱵᱚᱱ ᱜᱟᱞᱢᱟᱨᱟᱣᱟ, ᱛᱚᱵᱮ ᱠᱷᱟᱱ ᱵᱚᱭᱦᱟ ᱠᱚ, ᱚᱱᱟ ᱵᱟᱦᱟ ᱫᱚ ᱚᱠᱟ ᱨᱮᱠᱚ ᱛᱚᱯᱟᱭᱮᱫ ᱛᱟᱦᱮᱸᱫ? ᱠᱩᱠᱞᱤ ᱫᱚ ᱱᱟᱦᱟᱜ ᱱᱚᱣᱟ ᱜᱮ ᱛᱟᱵᱚᱱ ᱵᱚᱭᱦᱟ ᱠᱚ᱾ ᱛᱚᱵᱮ ᱱᱚᱣᱟ ᱨᱮᱱᱟᱜ ᱞᱟᱹᱱᱟᱹᱭ ᱞᱮᱠᱟ ᱛᱮᱫᱚ ᱡᱟᱦᱟᱸ ᱥᱮᱱᱮᱨ ᱵᱚᱱ ᱢᱮᱛᱟᱜ ᱠᱟᱱᱟ, ᱚᱱᱟ ᱡᱚᱲ ᱥᱮᱱᱮᱨ ᱧᱮᱞ ᱠᱟᱛᱮ ᱚᱱᱟ ᱯᱷᱟᱸᱠ ᱨᱮ ᱵᱚᱭᱦᱟ ᱚᱱᱟ ᱫᱚᱠᱚ ᱛᱚᱯᱟᱭᱮᱫ ᱛᱟᱵᱚᱱ ᱛᱟᱦᱮᱸᱫ᱾ ᱢᱮᱱᱫᱚ ᱚᱱᱟ ᱥᱮᱱᱮᱨ ᱥᱤᱫᱷᱟᱹ ᱨᱮᱫᱚ ᱵᱟᱠᱚ ᱛᱚᱯᱟᱭᱟ, ᱥᱮ ᱱᱟᱣᱟ ᱥᱮᱱᱮᱨ ᱥᱤᱫᱷᱟᱹ ᱨᱮᱦᱚᱸ ᱵᱟᱠᱚ ᱛᱚᱯᱟᱭᱟ᱾ ᱚᱱᱟ ᱵᱟᱨᱭᱟ ᱥᱮᱱᱮᱨ, ᱡᱚᱲ ᱥᱮᱱᱮᱨ ᱧᱮᱞ ᱡᱩᱛ ᱠᱟᱛᱮ ᱚᱱᱟ ᱛᱟᱞᱟᱨᱮ, ᱚᱱᱟ ᱯᱷᱟᱸᱠ ᱨᱮ ᱥᱮ ᱚᱱᱟ ᱯᱷᱟᱸᱠᱟ ᱨᱮ ᱚᱱᱟ ᱟᱵᱚ ᱵᱟᱦᱟ ᱫᱚ ᱱᱟᱦᱟᱜ ᱠᱚ ᱛᱚᱯᱟᱭᱮᱫ ᱛᱟᱵᱚᱱ ᱛᱟᱦᱮᱸᱫ᱾ ᱤᱱᱟᱹ ᱯᱚᱨᱮ ᱟᱨᱦᱚᱸ ᱱᱚᱰᱮ ᱡᱩᱫᱤ ᱵᱚᱱ ᱧᱮᱞᱟ ᱵᱚᱭᱦᱟ ᱠᱚ, ᱠᱩᱠᱞᱤ ᱞᱮᱠᱟᱛᱮ ᱦᱤᱡᱩᱜᱼᱟ ᱡᱮ ᱚᱱᱟ ᱵᱟᱦᱟ ᱫᱚ ᱦᱟᱸᱜ ᱪᱮᱫ ᱠᱷᱟᱹᱛᱤᱨ ᱚᱱᱟ ᱯᱷᱟᱸᱠ ᱨᱮᱠᱚ ᱛᱚᱯᱟ ᱠᱮᱜᱼᱟ? ᱢᱟᱱᱮ ᱥᱮᱱᱮᱨ ᱨᱮᱭᱟᱜ ᱚᱱᱟ ᱯᱷᱟᱝᱠᱟ ᱨᱮ, ᱛᱟᱞᱟᱨᱮ ᱪᱮᱫ ᱠᱷᱟᱹᱛᱤᱨ ᱚᱱᱟ ᱟᱵᱚ ᱵᱟᱦᱟ ᱫᱚ ᱱᱟᱦᱟᱜ ᱠᱚ ᱛᱚᱯᱟᱭᱮᱜᱼᱟ? ᱛᱚᱵᱮ ᱵᱚᱭᱦᱟ ᱠᱚ, ᱱᱚᱣᱟ ᱨᱮᱱᱟᱜ ᱞᱟᱹᱱᱟᱹᱭ ᱞᱮᱠᱟ ᱛᱮᱫᱚ ᱦᱟᱸᱜ ᱱᱚᱣᱟ ᱜᱮ ᱛᱟᱵᱚᱱ ᱦᱩᱭᱩᱜᱼᱟ ᱡᱮ ᱵᱟᱝᱟ, ᱡᱟᱦᱟᱸ ᱛᱤᱱᱟᱹᱜ ᱟᱭ ᱩᱢᱟᱹᱱ ᱠᱟᱱᱟ ᱦᱟᱯᱲᱟᱢ ᱠᱚᱴᱷᱮᱱ ᱠᱷᱚᱱ, ᱡᱮ ᱚᱱᱟ ᱯᱷᱟᱝᱠᱟ ᱨᱮ ᱥᱮ ᱚᱱᱟ ᱯᱷᱟᱸᱠ ᱨᱮ ᱚᱱᱟ ᱵᱟᱦᱟ ᱛᱟᱠᱚ ᱛᱚᱯᱟ ᱞᱮᱠᱷᱟᱱ ᱜᱤᱫᱽᱨᱟᱹ ᱦᱟᱸᱜ ᱡᱮ ᱟᱵᱚ ᱟᱹᱛᱩ ᱜᱚᱨᱟᱢ ᱠᱷᱚᱱ ᱡᱟᱦᱟᱸ ᱵᱟᱦᱨᱮ ᱫᱤᱥᱚᱢ ᱠᱚᱨᱮ ᱜᱤᱫᱽᱨᱟᱹ ᱛᱟᱭᱟᱜ ᱡᱟᱦᱟᱸ ᱛᱤᱥᱚᱜ ᱡᱤᱣᱤ ᱛᱟᱭ ᱟᱸᱡᱮᱫ ᱞᱮᱱᱠᱷᱟᱱ, ᱠᱷᱟᱱ ᱩᱱᱤ ᱚᱱᱟ ᱡᱤᱣᱤ ᱫᱚ ᱚᱲᱟᱜ ᱯᱷᱮᱰ ᱛᱮᱜᱮ ᱥᱮ ᱚᱲᱟᱜ ᱫᱩᱣᱟᱹᱨ ᱛᱮᱜᱮ, ᱚᱲᱟᱜ ᱵᱷᱤᱛᱤᱨ ᱛᱮᱜᱮ ᱩᱱᱤᱭᱟᱜ ᱡᱤᱣᱤ ᱫᱚ ᱦᱮᱡ ᱨᱩᱣᱟᱹᱲᱚᱜ ᱛᱟᱭᱟ᱾ ᱚᱱᱟ ᱯᱟᱹᱛᱭᱟᱹᱣ ᱫᱚᱦᱚ ᱠᱟᱛᱮ ᱚᱱᱟ ᱵᱟᱦᱟ ᱫᱚ ᱚᱱᱟ ᱯᱷᱟᱸᱠ ᱨᱮ ᱵᱚᱭᱦᱟ ᱠᱚ ᱛᱚᱯᱟᱭᱮᱫ ᱛᱟᱵᱚᱱᱟ᱾ ᱛᱚᱵᱮ ᱵᱚᱭᱦᱟ ᱠᱚ, ᱚᱱᱟ ᱠᱟᱹᱢᱤ ᱢᱟ ᱥᱟᱹᱛ ᱮᱱᱟ᱾ ᱤᱱᱟᱹ ᱛᱟᱭᱚᱢ ᱱᱟᱛᱮ ᱵᱚᱱ ᱧᱮᱞ ᱞᱮᱜᱮ ᱡᱮ ᱩᱱᱤ ᱫᱷᱟᱹᱭ ᱵᱩᱲᱦᱤ ᱥᱮ ᱫᱟᱜ ᱫᱩᱞ ᱵᱩᱲᱦᱤ ᱱᱟᱛᱮ ᱪᱮᱫ ᱠᱚ ᱠᱟᱹᱢᱤ ᱛᱚᱨᱟᱣᱮᱫ ᱛᱟᱵᱚᱱᱟ᱾ ᱟᱫᱚ ᱩᱱᱤ ᱢᱟ ᱥᱮᱴᱮᱨ ᱨᱮ ᱢᱮᱱᱟᱭᱟ᱾ ᱟᱫᱚ ᱚᱱᱟ ᱡᱟᱦᱟᱸ ᱛᱤᱱᱟᱹᱜ ᱢᱟᱭᱟᱢ ᱛᱮ ᱵᱟᱠᱷᱟᱱ ᱚᱱᱟ ᱵᱚᱦᱚᱜ ᱫᱟᱜ ᱛᱮ ᱜᱟᱨᱚᱭ ᱰᱟᱵᱚᱭ ᱟᱠᱟᱱ ᱚᱱᱟ ᱞᱩᱜᱽᱲᱤ ᱠᱚ ᱵᱟᱦᱨᱮ ᱛᱮᱠᱚ ᱩᱰᱩᱠᱟᱭᱟ᱾ ᱟᱫᱚ ᱩᱱᱤ ᱚᱱᱟ ᱞᱩᱜᱽᱲᱤ ᱠᱚᱭ ᱛᱚᱨᱚᱡ ᱫᱟᱜ ᱛᱮ ᱛᱤᱠᱤᱭᱟᱭ, ᱛᱤᱠᱤ ᱠᱟᱛᱮ ᱟᱫᱚ ᱚᱱᱟ ᱠᱚᱭ ᱥᱚᱵᱚᱜ ᱯᱷᱟᱨᱪᱟ ᱯᱷᱟᱹᱨᱪᱤ ᱟᱹᱜᱩᱭᱟ᱾ ᱩᱱ ᱚᱠᱛᱚ ᱜᱮ ᱚᱱᱟ ᱚᱲᱟᱜ ᱨᱮ ᱡᱟᱦᱟᱸᱭ ᱢᱟᱹᱭ ᱜᱤᱫᱽᱨᱟᱹ ᱠᱚ ᱢᱮᱱᱟᱜ ᱟᱠᱟᱫ ᱠᱚ, ᱵᱟᱠᱷᱟᱱ ᱟᱭᱳ ᱦᱚᱲ ᱠᱚ, ᱚᱱᱟ ᱥᱟᱶᱛᱮ ᱵᱟᱹᱦᱩ ᱠᱩᱲᱤ ᱠᱚᱦᱚᱸ ᱡᱩᱫᱤ ᱠᱚ ᱛᱟᱦᱮᱸ ᱠᱚᱜᱼᱟ, ᱩᱱ ᱚᱠᱛᱚ ᱜᱮ ᱚᱱᱟ ᱚᱲᱟᱜ ᱫᱩᱣᱟᱹᱨ ᱠᱚ ᱜᱚᱴᱟ ᱵᱷᱤᱛᱤᱨ ᱵᱟᱦᱮᱨ ᱨᱟᱪᱟ ᱯᱤᱸᱰᱟᱹ ᱜᱚᱴᱟ ᱠᱚ ᱡᱚᱜ ᱯᱷᱟᱨᱪᱟ ᱯᱷᱟᱹᱨᱪᱤ ᱥᱟᱶᱛᱮ ᱜᱮᱡ ᱜᱩᱨᱤᱡ ᱯᱷᱟᱨᱪᱟᱭᱟᱠᱚ᱾ ᱜᱮᱡ ᱜᱩᱨᱤᱡ ᱯᱷᱟᱨᱪᱟᱭᱟᱠᱚ᱾ ᱟᱫᱚ ᱚᱱᱟ ᱠᱚᱭ ᱯᱷᱟᱨᱪᱟ ᱯᱷᱟᱹᱨᱪᱤ ᱟᱹᱜᱩ ᱠᱮᱜᱼᱟ ᱫᱷᱟᱹᱭ ᱵᱩᱲᱦᱤ ᱦᱚᱸ᱾ ᱡᱟᱦᱟᱸ ᱛᱤᱱᱟᱹᱜ ᱞᱩᱜᱽᱲᱤ ᱠᱚᱭ ᱥᱟᱯᱷᱟ ᱟᱹᱜᱩ ᱠᱮᱜᱼᱟ, ᱚᱱᱟ ᱠᱚᱢᱟ ᱠᱚ ᱛᱟᱥᱮ ᱜᱮᱭᱟ, ᱚᱱᱟ ᱢᱟ ᱡᱚᱛᱚ ᱜᱮ ᱦᱟᱸᱜ ᱵᱚᱱ ᱵᱟᱲᱟᱭᱮᱜᱼᱟ᱾ ᱢᱮᱱᱠᱷᱟᱱ ᱱᱚᱰᱮ ᱫᱷᱟᱹᱭ ᱵᱩᱲᱦᱤ ᱱᱟᱦᱟᱜ ᱪᱮᱫ ᱮ ᱪᱤᱠᱟᱹᱭᱮᱜᱼᱟ? ᱡᱮ ᱵᱟᱝᱟ, ᱚᱱᱮ ᱡᱟᱦᱟᱸ ᱢᱟᱭᱟᱢ ᱛᱮ ᱱᱟᱦᱟᱜ ᱡᱟᱦᱟᱸ ᱩᱜᱽᱞᱤ ᱥᱟᱨ ᱦᱟᱸᱜ ᱢᱟᱭᱟᱢ ᱟᱠᱟᱱᱟ, ᱡᱟᱦᱟᱸ ᱚᱱᱟ ᱠᱚ, ᱚᱱᱟᱨᱮ ᱟᱫᱚ ᱯᱮ ᱠᱷᱤᱭᱟᱹ ᱱᱟᱹᱴᱩᱣᱟᱹ ᱥᱩᱛᱟᱹᱢᱮ ᱛᱚᱞᱟ᱾ ᱚᱠᱚᱭ? ᱵᱟᱝᱟ, ᱫᱷᱟᱹᱭ ᱵᱩᱲᱦᱤ ᱯᱮ ᱠᱷᱤᱭᱟᱹ ᱱᱟᱹᱴᱩᱣᱟᱹ ᱥᱩᱛᱟᱹᱢᱮ ᱛᱚᱞᱟ᱾ ᱛᱚᱞ ᱛᱮ ᱟᱫᱚ ᱢᱤᱫᱴᱟᱝ ᱥᱟᱠᱟᱢ ᱨᱮ ᱟᱫᱣᱟ ᱥᱤᱸᱫᱩᱨ ᱢᱤᱫᱴᱟᱝ, ᱢᱟᱱᱮ ᱱᱤᱨᱲᱟᱹ ᱥᱤᱸᱫᱩᱨ ᱢᱤᱫᱴᱟᱝ ᱚᱱᱟ ᱥᱟᱠᱟᱢ ᱨᱮ ᱨᱮᱫ ᱛᱮ, ᱟᱫᱚ ᱚᱱᱟ ᱠᱚ ᱥᱟᱶᱛᱮ ᱟᱫᱚ ᱚᱱᱟ ᱥᱮᱴᱮᱨ ᱨᱮ ᱡᱟᱦᱟᱸ ᱛᱤᱱᱟᱹᱜ ᱱᱟᱦᱟᱜ ᱚᱸᱰᱮ ᱢᱮᱱᱟᱜ ᱠᱚᱣᱟ ᱚᱲᱟᱜ ᱦᱚᱲ ᱠᱚ, ᱩᱱᱠᱩ ᱠᱩᱲᱤ ᱦᱚᱯᱚᱱ, ᱢᱟᱱᱮ ᱛᱤᱨᱞᱟᱹ ᱦᱚᱯᱚᱱ ᱠᱚ, ᱩᱱᱠᱩ ᱠᱚ ᱱᱟᱦᱟᱜ ᱮ ᱰᱚᱰᱮ ᱠᱚᱣᱟ᱾ ᱟᱫᱚ ᱫᱟᱜ ᱜᱷᱟᱴ ᱛᱮ, ᱡᱟᱦᱟᱸ ᱨᱮ ᱱᱟᱦᱟᱜ ᱫᱟᱜ ᱜᱷᱟᱴ ᱨᱮᱱᱟᱜ ᱥᱩᱵᱤᱫᱷᱟ ᱱᱟᱦᱟᱜ ᱢᱮᱱᱟᱜ ᱟᱠᱟᱫᱼᱟ, ᱚᱸᱰᱮ ᱰᱚᱰᱮ ᱠᱚᱣᱟᱭ᱾ ᱰᱚᱰᱮ ᱠᱚᱣᱟᱭ, ᱚᱱᱟ ᱠᱚ ᱦᱚᱵᱚᱨ ᱠᱟᱛᱮ ᱟᱫᱚ ᱠᱩᱞᱦᱤ ᱛᱮ ᱥᱮᱱᱚᱜ ᱥᱚᱢᱚᱭ ᱵᱚᱭᱦᱟ ᱠᱚ ᱦᱚᱦᱚ ᱤᱫᱤᱭᱟ᱾ ᱫᱷᱟᱹᱭ ᱵᱩᱰᱷᱤ ᱪᱮᱫ ᱮ ᱦᱚᱦᱚᱭᱟ? "ᱫᱮᱞᱟᱱᱟ ᱩᱢᱩᱜ ᱛᱮ, ᱫᱮᱞᱟᱱᱟ ᱩᱢᱩᱜ ᱛᱮ", ᱱᱚᱝᱠᱟᱭ ᱦᱚᱦᱚ ᱤᱫᱤᱭᱟ᱾ ᱟᱫᱚ ᱵᱚᱭᱦᱟ ᱠᱚ, ᱱᱚᱰᱮ ᱱᱟᱦᱟᱜ ᱠᱩᱠᱞᱤ ᱞᱮᱠᱟᱛᱮ ᱧᱮᱞᱚᱜ ᱠᱟᱱᱟ ᱡᱮ ᱵᱟᱝᱟ, ᱫᱮᱞᱟᱱᱟ ᱩᱢᱩᱜ ᱛᱮ, ᱫᱮᱞᱟᱱᱟ ᱩᱢᱩᱜ ᱛᱮ ᱪᱮᱫ ᱠᱷᱟᱹᱛᱤᱨ ᱫᱷᱟᱹᱭ ᱵᱩᱰᱷᱤ ᱥᱮᱱᱚᱜ ᱥᱚᱢᱚᱭᱮ ᱦᱚᱦᱚ ᱤᱫᱤᱭᱟ? ᱛᱚᱵᱮ ᱵᱚᱭᱦᱟ ᱠᱚ, ᱩᱱᱤ ᱫᱚ ᱚᱱᱟ ᱩᱫᱽᱫᱮᱥᱥᱚ ᱛᱮ ᱥᱮ ᱚᱱᱟ ᱯᱟᱹᱛᱭᱟᱹᱣ ᱫᱚᱦᱚ ᱠᱟᱛᱮᱫ ᱮ ᱦᱚᱦᱚ ᱤᱫᱤᱭᱟ ᱫᱮᱞᱟᱱᱟ ᱩᱢᱩᱜ ᱛᱮ, ᱡᱮ ᱡᱟᱦᱟᱸ ᱛᱤᱥ ᱦᱟᱨᱟ ᱵᱩᱨᱩ ᱞᱮᱱᱠᱷᱟᱱᱮ ᱩᱱᱤ ᱜᱤᱫᱽᱨᱟᱹ ᱛᱟᱵᱚᱱ ᱱᱟᱦᱟᱜ, ᱡᱟᱦᱟᱸ ᱱᱟᱣᱟ ᱛᱮ ᱱᱟᱦᱟᱜ ᱮ ᱦᱩᱭᱩᱜ ᱠᱟᱱᱟ, ᱩᱱᱤ ᱡᱟᱦᱟᱸ ᱛᱤᱥ ᱟᱡᱟᱨᱮ ᱠᱚ ᱵᱟᱹᱲᱛᱤ ᱟᱞᱚᱭ ᱫᱟᱬᱟᱱ ᱢᱟ, ᱟᱡᱟᱨᱮ ᱠᱚ ᱟᱞᱚᱭ ᱥᱮᱱᱚᱜ ᱢᱟ ᱮᱴᱟᱜ ᱚᱲᱟᱜ ᱛᱮ, ᱚᱲᱟᱜ ᱨᱮᱱᱟᱜ ᱡᱚᱛᱚᱣᱟᱜ ᱵᱩᱜᱤ ᱵᱟᱹᱲᱤᱡ ᱠᱟᱛᱷᱟ ᱠᱚ ᱩᱭᱦᱟᱹᱨ ᱠᱟᱛᱮ ᱟᱫᱚ ᱱᱚᱣᱟ ᱫᱚ ᱱᱟᱦᱟᱜ ᱫᱷᱟᱹᱭ ᱵᱩᱰᱷᱤ ᱫᱚ ᱱᱟᱦᱟᱜ ᱠᱚᱢᱯᱟᱞᱥᱚᱨᱤ ᱦᱚᱦᱚ ᱛᱟᱨᱟᱭ ᱛᱟᱵᱚᱱᱟᱭ, ᱱᱚᱝᱠᱟ ᱢᱤᱫᱴᱟᱝ ᱵᱩᱰᱷᱤ ᱟᱭᱳ ᱦᱚᱲ ᱠᱚᱠᱚ ᱛᱮᱦᱮᱧ ᱜᱟᱯᱟ ᱠᱚ ᱞᱟᱹᱭ ᱟᱵᱚᱱ ᱠᱟᱱᱟ᱾ ᱚᱱᱟ ᱦᱚᱸ ᱥᱚᱫᱚᱨ ᱮᱱᱟ᱾ ᱛᱚᱵᱮ ᱵᱚᱭᱦᱟ ᱠᱚ, ᱱᱤᱛᱚᱜ ᱫᱚᱵᱚᱱ ᱧᱮᱞ ᱞᱮᱜᱮ ᱩᱱᱠᱩ ᱛᱤᱨᱞᱟᱹ ᱦᱚᱯᱚᱱ ᱠᱚ ᱡᱟᱦᱟᱸᱭ ᱠᱚ ᱜᱮᱡ ᱜᱩᱨᱤᱡᱮᱫ ᱛᱟᱦᱮᱸᱫ ᱚᱲᱟᱜ ᱨᱮ, ᱯᱷᱟᱨᱪᱟ ᱯᱷᱟᱹᱨᱪᱤ ᱠᱮᱜᱼᱟ ᱠᱚ ᱟᱭᱳ ᱦᱚᱲ ᱠᱚ, ᱵᱟᱹᱦᱩ ᱠᱩᱲᱤ ᱠᱚ, ᱵᱤᱴᱤ ᱦᱚᱲ ᱠᱚ, ᱩᱱᱠᱩ ᱩᱱᱤ ᱥᱟᱶ ᱛᱮᱜᱮ ᱱᱟᱦᱟᱜ ᱥᱮᱴᱮᱨ ᱨᱮ ᱡᱟᱦᱟᱸᱭ ᱠᱚ ᱛᱟᱦᱮᱸ ᱠᱟᱱᱟ ᱚᱸᱰᱮ, ᱩᱱᱠᱩ ᱠᱚ ᱦᱟᱸᱜ ᱠᱚ ᱪᱟᱞᱟᱣᱮᱱᱟ ᱫᱟᱜ ᱜᱷᱟᱴ ᱛᱮ᱾ ᱚᱱᱟ ᱫᱚ ᱫᱟᱜ ᱜᱷᱟᱴ ᱨᱮ ᱪᱮᱫ ᱠᱟᱹᱢᱤ ᱱᱟᱦᱟᱜ ᱢᱮᱱᱟᱜ ᱟᱠᱟᱫ ᱛᱟᱵᱚᱱᱟ ᱥᱮ ᱪᱮᱫ ᱠᱟᱹᱢᱤ ᱢᱮᱱᱟᱜᱼᱟ ᱫᱟᱜ ᱜᱷᱟᱴ ᱨᱮ, ᱚᱱᱟ ᱠᱟᱹᱴᱤᱡ ᱵᱚᱱ ᱧᱮᱞ ᱞᱮᱜᱮ᱾ ᱛᱚᱵᱮ ᱵᱚᱭᱦᱟ ᱠᱚ, ᱚᱱᱟ ᱨᱮᱫ ᱥᱤᱸᱫᱩᱨ ᱦᱟᱸᱜ ᱡᱟᱦᱟᱸ ᱥᱟᱠᱟᱢ ᱨᱮ ᱟᱹᱜᱩ ᱟᱠᱟᱫ ᱫᱚᱭ, ᱚᱱᱟ ᱨᱮᱫ ᱥᱤᱸᱫᱩᱨ ᱛᱮᱜᱮ ᱚᱱᱟ ᱜᱷᱟᱴ ᱨᱮ ᱯᱮ ᱴᱤᱰᱟᱹᱜ ᱥᱤᱸᱫᱩᱨᱮ ᱴᱤᱰᱟᱹᱜᱟ᱾ ᱯᱮ ᱴᱤᱰᱟᱹᱜ ᱥᱤᱸᱫᱩᱨ ᱚᱸᱰᱮ ᱴᱤᱰᱟᱹᱜᱟᱭ, ᱚᱱᱟ ᱜᱮ ᱱᱟᱦᱟᱜ ᱵᱚᱱ ᱢᱮᱛᱟᱜ ᱠᱟᱱᱟ ᱵᱚᱭᱦᱟ ᱠᱚ ᱜᱷᱟᱴ ᱠᱤᱨᱤᱧ᱾ ᱟᱫᱚ ᱯᱮ ᱴᱤᱰᱟᱹᱜ ᱥᱤᱸᱫᱩᱨ ᱫᱚ ᱪᱮᱫ ᱠᱷᱟᱹᱛᱤᱨᱮ ᱴᱤᱰᱟᱹᱜᱟ ᱟᱨ ᱚᱱᱟ ᱜᱷᱟᱴ ᱠᱤᱨᱤᱧ ᱧᱩᱛᱩᱢ ᱛᱮ ᱱᱚᱰᱮ ᱠᱩᱥᱪᱮᱱ ᱧᱮᱞᱚᱜ ᱠᱟᱱᱟ ᱥᱮ ᱠᱩᱠᱞᱤ ᱱᱚᱰᱮ ᱱᱟᱦᱟᱜ ᱵᱚᱭᱦᱟ ᱠᱚ ᱢᱮᱱᱟᱜ ᱟᱠᱟᱫᱼᱟ ᱡᱮ ᱱᱚᱰᱮ ᱯᱟᱞᱮ ᱱᱟᱦᱟᱜ ᱟᱯᱮ ᱦᱚᱸᱯᱮ ᱵᱷᱟᱹᱵᱤᱭᱮᱫ ᱜᱮ ᱛᱟᱵᱚᱱᱟ ᱡᱮ ᱵᱟᱝᱟ, ᱱᱚᱣᱟ ᱯᱮ ᱴᱤᱰᱟᱹᱜ ᱥᱤᱸᱫᱩᱨ ᱫᱚ ᱪᱮᱫᱟᱜ, ᱯᱮ ᱴᱤᱰᱟᱹᱜ ᱥᱤᱸᱫᱩᱨ ᱫᱚ ᱚᱠᱚᱭ ᱵᱚᱸᱜᱟ ᱠᱚ ᱧᱩᱛᱩᱢ ᱛᱮ ᱱᱩᱭ ᱫᱚᱭ ᱵᱚᱸᱜᱟ ᱠᱮᱜᱼᱟ ᱚᱸᱰᱮ ᱥᱮ ᱴᱤᱰᱟᱹᱜ ᱠᱮᱜᱼᱟᱭ ᱟᱨ ᱜᱷᱟᱴᱮ ᱠᱤᱨᱤᱧ ᱠᱮᱜᱼᱟ? ᱛᱚᱵᱮ ᱵᱚᱭᱦᱟ ᱠᱚ, ᱱᱚᱣᱟ ᱨᱮᱱᱟᱜ ᱞᱟᱹᱱᱟᱹᱭ ᱞᱮᱠᱟ ᱛᱮᱫᱚ ᱱᱟᱦᱟᱜ ᱱᱚᱣᱟ ᱜᱮ ᱛᱟᱵᱚᱱ ᱦᱩᱭᱩᱜᱼᱟ᱾ ᱟᱹᱰᱤ ᱥᱮᱫᱟᱭ ᱧᱚᱜ ᱨᱮᱱᱟᱜ ᱠᱟᱛᱷᱟ ᱡᱩᱫᱤ ᱵᱚᱱ ᱜᱟᱞᱢᱟᱨᱟᱣᱟ, ᱩᱱ ᱚᱠᱛᱚ ᱢᱟ ᱟᱵᱚ ᱟᱹᱫᱤᱵᱟᱹᱥᱤ ᱠᱷᱮᱨᱣᱟᱲ ᱥᱟᱱᱛᱟᱲ ᱦᱚᱲ ᱠᱚᱜᱮ ᱱᱟᱦᱟᱜ ᱫᱷᱟᱹᱭ ᱵᱩᱰᱷᱤ ᱠᱟᱹᱢᱤ ᱢᱟᱠᱚ ᱛᱚᱨᱟᱣᱮᱫ ᱛᱟᱦᱮᱸᱫ, ᱩᱱᱠᱩ ᱵᱩᱰᱷᱤ ᱟᱭᱳ ᱦᱚᱲ ᱠᱚᱜᱮ᱾ ᱩᱱ ᱚᱠᱛᱚ ᱫᱚ ᱱᱟᱦᱟᱜ ᱩᱱᱠᱩ ᱜᱮ ᱱᱟᱦᱟᱜ ᱢᱟᱱᱮ ᱵᱷᱟᱹᱜᱤ ᱧᱚᱜ ᱠᱚ ᱵᱟᱲᱟᱭ ᱛᱟᱵᱚᱱᱟ ᱡᱮ ᱚᱠᱚᱭ ᱠᱚ ᱵᱚᱸᱜᱟ ᱧᱩᱛᱩᱢ ᱛᱮ ᱚᱸᱰᱮ ᱱᱟᱦᱟᱜ ᱜᱷᱟᱴ ᱠᱚ ᱠᱤᱨᱤᱧᱮᱫ ᱛᱟᱦᱮᱸᱫ᱾ ᱟᱨ ᱱᱟᱦᱟᱜ ᱢᱟ ᱱᱟᱦᱟᱜ ᱡᱟᱦᱟᱸ ᱵᱚᱨᱛᱚᱱ ᱫᱚᱨ ᱫᱚᱦᱚ, ᱵᱚᱨᱛᱚᱱ ᱫᱚᱨ ᱠᱟᱛᱮ ᱱᱟᱦᱟᱜ ᱡᱟᱦᱟᱸᱭ ᱢᱟᱹᱡᱷᱤ ᱵᱟᱵᱟ ᱱᱤᱛᱚᱜ ᱱᱟᱦᱟᱜ ᱱᱩᱠᱩ ᱦᱟᱹᱰᱤ ᱮᱢᱟᱱ ᱠᱚ ᱚᱠᱟ ᱠᱚᱨᱮ ᱪᱚᱵᱚᱱ ᱫᱚᱦᱚ ᱟᱠᱟᱫ ᱠᱚᱣᱟ, ᱱᱩᱠᱩ ᱠᱚ ᱱᱟᱦᱟᱜ ᱡᱟᱦᱟᱸ ᱠᱚ ᱠᱟᱹᱢᱤ ᱠᱚ ᱛᱚᱨᱟᱭᱮᱫ ᱛᱟᱵᱚᱱᱟ, ᱟᱫᱚ ᱱᱟᱦᱟᱜ ᱩᱱᱤ ᱫᱚ ᱚᱠᱚᱭ ᱠᱚ ᱵᱚᱸᱜᱟ ᱧᱩᱛᱩᱢ ᱛᱮ ᱚᱸᱰᱮ ᱜᱷᱟᱴᱮ ᱠᱤᱨᱤᱧᱟ, ᱚᱱᱟ ᱢᱟ ᱟᱡ ᱜᱮ ᱵᱟᱲᱟᱭᱟᱭ᱾ ᱢᱮᱱᱠᱷᱟᱱ ᱦᱟᱯᱲᱟᱢ ᱠᱚᱣᱟᱜ ᱠᱟᱛᱷᱟ ᱞᱮᱠᱟᱛᱮ ᱡᱩᱫᱤ ᱚᱸᱰᱮ ᱵᱚᱱ ᱢᱮᱱᱟ ᱡᱮ ᱵᱟᱝᱟ, ᱚᱸᱰᱮ ᱫᱚ ᱩᱱᱠᱩ ᱯᱮᱭᱟ ᱵᱚᱸᱜᱟ ᱦᱟᱜ ᱧᱩᱛᱩᱢ ᱧᱩᱢ ᱦᱟᱞᱟᱝ ᱠᱟᱛᱮ ᱜᱷᱟᱴ ᱫᱚᱠᱚ ᱠᱤᱨᱤᱧᱮᱫ ᱛᱟᱵᱚᱱ ᱛᱟᱦᱮᱸᱫ᱾ ᱩᱱᱠᱩ ᱵᱚᱸᱜᱟ ᱠᱚᱣᱟᱜ ᱧᱩᱛᱩᱢ ᱫᱚ ᱱᱟᱦᱟᱜ ᱱᱩᱠᱩ ᱠᱟᱱᱟ ᱡᱮ ᱵᱟᱝᱟ, ᱩᱱᱤ ᱥᱤᱨᱡᱚᱱᱤᱭᱟᱹ, ᱥᱤᱥᱤᱨᱡᱟᱹᱣᱤᱡ ᱡᱟᱦᱟᱸ ᱫᱷᱚᱨᱚᱢ, ᱩᱱᱤ ᱢᱟᱨᱟᱝ ᱵᱩᱨᱩ, ᱵᱟᱠᱷᱟᱱ ᱵᱚᱱ ᱢᱮᱱ ᱫᱟᱲᱮᱭᱟᱜᱼᱟ ᱟᱡᱟᱜ ᱠᱮᱪᱟᱜ ᱦᱟᱹᱴᱤᱧ ᱜᱮ ᱱᱟᱦᱟᱜ ᱟᱵᱚ ᱡᱟᱦᱟᱸ ᱡᱟᱦᱮᱨ ᱜᱟᱲ ᱨᱮᱵᱚᱱ ᱵᱚᱸᱜᱟᱭᱟ, ᱢᱟᱨᱟᱝ ᱵᱩᱨᱩ, ᱩᱱᱤ ᱧᱩᱛᱩᱢ ᱛᱮ ᱢᱤᱫ ᱴᱤᱰᱟᱹᱜ ᱫᱚ, ᱟᱨ ᱢᱤᱫ ᱴᱤᱰᱟᱹᱜ ᱫᱚ ᱩᱱᱠᱤᱱ ᱫᱟᱜ ᱨᱮ ᱵᱟᱨᱭᱟ ᱵᱚᱸᱜᱟ ᱢᱮᱱᱟᱜ ᱟᱠᱟᱫ ᱠᱤᱱ ᱫᱚ ᱩᱱᱠᱤᱱ ᱧᱩᱛᱩᱢ ᱛᱮ, ᱟᱨ ᱢᱤᱫᱴᱟᱝ ᱫᱚ ᱡᱟᱦᱟᱸ ᱜᱚᱨᱟᱢ ᱨᱮ ᱵᱟᱠᱷᱟᱱ ᱡᱟᱦᱟᱸ ᱥᱤᱢᱟᱹ ᱨᱮ ᱚᱱᱟ ᱫᱟᱜ ᱨᱮᱭᱟᱜ ᱥᱩᱵᱤᱫᱷᱟ, ᱫᱟᱜ ᱜᱷᱟᱴ ᱦᱟᱸᱜ ᱢᱮᱱᱟᱜ ᱛᱟᱵᱚᱱᱟ, ᱯᱩᱠᱷᱨᱤ ᱠᱚ, ᱟᱦᱟᱨ ᱠᱚ, ᱜᱟᱹᱰᱭᱟᱹ ᱠᱚ, ᱚᱱᱟ ᱥᱤᱢᱟᱹ ᱵᱚᱸᱜᱟ ᱧᱩᱛᱩᱢ ᱛᱮ ᱟᱨ ᱢᱤᱫ ᱴᱤᱰᱟᱹᱜ ᱫᱚᱭ ᱜᱤᱰᱤᱭᱮᱜᱼᱟ᱾ ᱟᱫᱚ ᱱᱚᱜᱼᱚ ᱱᱚᱣᱟ ᱵᱚᱭᱦᱟ ᱠᱚ, ᱱᱚᱣᱟ ᱢᱤᱫᱴᱟᱝ ᱰᱟᱣᱩᱴ ᱱᱟᱦᱟᱜ ᱱᱟᱥᱮᱱᱟᱜ ᱵᱚᱱ ᱠᱞᱤᱭᱟᱨᱮᱜᱼᱟ᱾ ᱱᱚᱣᱟ ᱫᱚ ᱦᱟᱯᱲᱟᱢ ᱠᱚ ᱚᱱᱠᱟ ᱠᱚ ᱞᱟᱹᱭ ᱠᱟᱣᱫᱤᱧ ᱛᱟᱵᱚᱱᱟ, ᱚᱱᱟᱛᱮ ᱟᱯᱮ ᱴᱷᱮᱱᱤᱧ ᱥᱚᱫᱚᱨ ᱠᱮᱜᱼᱟ᱾ ᱱᱩᱠᱩ ᱯᱮᱭᱟ ᱵᱚᱸᱜᱟ ᱧᱩᱛᱩᱢ ᱛᱮ ᱚᱸᱰᱮ ᱜᱷᱟᱴᱮ ᱠᱤᱨᱤᱧ ᱠᱮᱜᱼᱟ᱾ ᱟᱫᱚ ᱚᱸᱰᱮ ᱩᱢ ᱯᱷᱟᱨᱪᱟ ᱯᱷᱟᱹᱨᱪᱤ ᱛᱟᱭᱚᱢ ᱟᱫᱚ ᱩᱱᱠᱩ ᱫᱚ ᱚᱲᱟᱜ ᱛᱮᱠᱚ ᱦᱮᱡ ᱮᱱᱟ᱾ ᱟᱨ ᱢᱤᱫᱴᱟᱝ ᱵᱚᱭᱦᱟ ᱚᱸᱰᱮ ᱠᱟᱛᱷᱟ ᱱᱚᱣᱟ ᱱᱟᱦᱟᱜ ᱛᱟᱦᱮᱸ ᱫᱚᱦᱚᱜ ᱠᱟᱱᱟ, ᱟᱨ ᱢᱤᱫᱴᱟᱝ ᱠᱩᱠᱞᱤ ᱱᱚᱰᱮ ᱵᱚᱱ ᱪᱟᱨᱪᱟᱭᱟ᱾ ᱱᱚᱣᱟ ᱫᱚ ᱱᱟᱦᱟᱜ ᱵᱚᱭᱦᱟ ᱚᱱᱟᱜᱮ ᱡᱮ ᱵᱟᱝᱟ ᱢᱤᱫᱴᱟᱝ ᱡᱟᱭᱜᱟ ᱠᱚᱨᱮ ᱧᱮᱞ ᱟᱠᱟᱱᱟ ᱡᱮ ᱵᱟᱝᱟ, ᱚᱱᱟ ᱡᱟᱦᱟᱸ ᱩᱜᱽᱞᱤ ᱥᱟᱨ ᱨᱮ ᱱᱟᱦᱟᱜ ᱯᱮ ᱠᱷᱤᱭᱟᱹ ᱱᱟᱹᱴᱩᱣᱟᱹ ᱥᱩᱛᱟᱹᱢᱮ ᱛᱚᱞ ᱞᱮᱜᱼᱟ᱾ ᱱᱚᱣᱟ ᱯᱮ ᱠᱷᱤᱭᱟᱹ ᱱᱟᱹᱴᱩᱣᱟᱹ ᱥᱩᱛᱟᱹᱢ ᱠᱷᱚᱱ ᱢᱤᱫᱴᱟᱝ ᱥᱩᱛᱟᱹᱢ ᱫᱚ ᱱᱟᱦᱟᱜ ᱚᱸᱰᱮ ᱨᱟᱲᱟ ᱠᱟᱛᱮ ᱟᱹᱛᱩ ᱜᱤᱰᱤᱭᱮᱜᱼᱟᱭ᱾ ᱚᱱᱟ ᱫᱚ ᱚᱠᱟ ᱥᱮᱱ? ᱚᱱᱟ ᱫᱚ ᱱᱟᱦᱟᱜ ᱟᱨ ᱚᱠᱟ ᱥᱮᱱ ᱫᱚ ᱚᱱᱟ ᱠᱚ ᱨᱟᱲᱟ ᱜᱤᱰᱤ ᱦᱚᱴᱚ ᱠᱟᱜ ᱠᱟᱱᱟ ᱢᱤᱫᱴᱟᱝ ᱫᱚ, ᱟᱨ ᱵᱟᱨᱭᱟ ᱫᱚ ᱚᱱᱟ ᱥᱟᱨ ᱨᱮᱜᱮ ᱛᱚᱞ ᱠᱚᱜ ᱠᱟᱱᱟ, ᱚᱱᱟ ᱫᱚᱠᱚ ᱟᱹᱜᱩ ᱨᱩᱣᱟᱹᱲᱮᱫ ᱛᱟᱵᱚᱱᱟ ᱚᱲᱟᱜ ᱛᱮ᱾ ᱚᱱᱠᱟ ᱦᱟᱸᱜ ᱢᱤᱫ ᱥᱮᱱ ᱫᱚᱠᱚ ᱠᱟᱹᱢᱤᱭᱮᱜᱼᱟ, ᱚᱱᱠᱟ ᱱᱟᱦᱟᱜ ᱤᱧ ᱠᱷᱚᱡᱽ ᱛᱚᱞᱟᱥ ᱟᱠᱟᱫ ᱛᱟᱵᱚᱱᱟ ᱱᱚᱣᱟ ᱠᱟᱛᱷᱟ ᱠᱚ᱾ ᱟᱨ ᱢᱤᱢᱤᱫ ᱥᱮᱱ ᱫᱚ ᱚᱠᱟ ᱞᱮᱠᱟ? ᱟᱨ ᱢᱤᱫ ᱥᱮᱱ ᱫᱚ ᱦᱩᱭᱩᱜ ᱠᱟᱱᱟ ᱵᱚᱭᱦᱟ ᱠᱚ, ᱡᱮ ᱚᱱᱟ ᱯᱮᱭᱟ ᱥᱩᱛᱟᱹᱢ ᱚᱲᱟᱜ ᱛᱮᱠᱚ ᱟᱹᱜᱩ ᱨᱩᱣᱟᱹᱲᱟ, ᱩᱢ ᱯᱷᱟᱨᱪᱟ ᱯᱷᱟᱹᱨᱪᱤ ᱠᱮᱜᱼᱟ ᱠᱚ, ᱚᱱᱟ ᱯᱷᱟᱨᱪᱟ ᱢᱟᱱᱮ ᱟᱹᱨᱩᱵ ᱯᱷᱟᱨᱪᱟ ᱯᱷᱟᱹᱨᱪᱤ ᱠᱮᱜᱼᱟ ᱠᱚ ᱚᱱᱟ ᱥᱟᱨ, ᱤᱱᱟᱹ ᱯᱚᱨᱮ ᱚᱱᱠᱟ ᱜᱮ ᱟᱨᱦᱚᱸ ᱚᱱᱟ ᱯᱮᱭᱟ ᱠᱚ ᱟᱹᱜᱩ ᱨᱩᱣᱟᱹᱲᱮᱫ ᱛᱟᱵᱚᱱᱟ᱾ ᱟᱨ ᱚᱠᱟ ᱠᱚ ᱥᱮᱱ ᱫᱚ ᱚᱸᱰᱮ ᱜᱮ ᱢᱤᱫᱴᱟᱝ ᱠᱚ ᱟᱹᱛᱩ ᱦᱚᱴᱚ ᱠᱟᱜ ᱠᱟᱱᱟ, ᱢᱟᱱᱮ ᱩᱱᱤ ᱱᱟᱦᱟᱜ ᱫᱷᱟᱹᱭ ᱵᱩᱰᱷᱤ ᱱᱟᱦᱟᱜ ᱚᱸᱰᱮ ᱟᱹᱛᱩ ᱦᱚᱴᱚ ᱠᱟᱜ ᱠᱟᱱᱟᱭ, ᱱᱚᱝᱠᱟ ᱦᱚᱸ ᱧᱮᱞᱚᱜᱚᱜ ᱠᱟᱱᱟ᱾ ᱟᱫᱚ ᱠᱟᱹᱴᱤᱡ ᱱᱤᱝᱠᱟᱹ ᱦᱟᱸᱜ ᱱᱚᱣᱟ ᱤᱱᱯᱷᱚᱨᱢᱮᱥᱚᱱ ᱫᱚ ᱦᱟᱸᱜ ᱱᱚᱣᱟ ᱫᱚ ᱱᱤᱝᱠᱟᱹ ᱱᱟᱦᱟᱜ ᱤᱧ ᱪᱟᱨᱪᱟ ᱠᱮᱫ ᱛᱟᱵᱚᱱᱟ᱾ ᱤᱱᱟᱹ ᱯᱚᱨᱮ ᱪᱮᱫ, ᱚᱲᱟᱜ ᱠᱚ ᱥᱮᱴᱮᱨᱮᱱᱟ᱾ ᱚᱲᱟᱜ ᱥᱮᱴᱮᱨ ᱯᱚᱨᱮ ᱟᱨᱦᱚᱸ ᱚᱱᱠᱟ ᱜᱮ ᱠᱚᱲᱟ ᱵᱚᱭᱦᱟ ᱦᱚᱸ ᱱᱟᱦᱟᱜ ᱠᱚ ᱥᱮᱱ ᱟᱠᱟᱱ ᱛᱟᱵᱚᱱᱟ, ᱡᱟᱦᱟᱸᱭ ᱩᱱᱤ ᱜᱤᱫᱽᱨᱟᱹᱭᱤᱡ ᱟᱯᱟᱛ ᱱᱟᱦᱟᱜ ᱡᱟᱦᱟᱸᱭ, ᱩᱱᱤ ᱱᱟᱦᱟᱜ ᱥᱩᱱᱩᱢ ᱥᱮᱯᱮᱧ ᱠᱟᱛᱮ ᱩᱱᱤ ᱦᱚᱸ ᱠᱚᱲᱟ ᱵᱚᱭᱦᱟ ᱠᱚ ᱚᱱᱠᱟ ᱜᱮ ᱟᱹᱭᱩᱨ ᱟᱹᱜᱩ ᱞᱮᱫ ᱠᱚ ᱛᱟᱦᱮᱸᱫ ᱫᱟᱜ ᱜᱷᱟᱴ ᱛᱮ ᱩᱢᱩᱜ ᱞᱟᱹᱜᱤᱫ ᱱᱟᱦᱟᱜ ᱠᱚᱲᱟ ᱵᱚᱭᱦᱟ ᱠᱚᱭ ᱟᱹᱜᱩ ᱞᱮᱫ ᱠᱚᱣᱟ᱾ ᱟᱫᱚ ᱩᱱᱠᱩ ᱦᱚᱸᱠᱚ ᱨᱩᱣᱟᱹᱲ ᱪᱟᱞᱟᱣᱮᱱᱟ ᱚᱲᱟᱜ ᱛᱮ᱾ ᱥᱟᱱᱟᱢ ᱠᱚ ᱩᱢ ᱯᱷᱟᱨᱪᱟ ᱯᱷᱟᱹᱨᱪᱤ ᱠᱟᱛᱮ ᱡᱚᱠᱷᱚᱱ ᱚᱲᱟᱜ ᱛᱮ ᱦᱟᱸᱜ ᱠᱚ ᱥᱮᱴᱮᱨᱮᱱ ᱛᱟᱵᱚᱱᱟ, ᱛᱚᱵᱮ ᱱᱚᱰᱮ ᱟᱨ ᱢᱤᱫᱴᱟᱝ ᱚᱲᱟᱜ ᱨᱮ ᱠᱟᱹᱢᱤ ᱢᱮᱱᱟᱜᱼᱟ᱾ ᱟᱫᱚ ᱚᱱᱮ ᱩᱢ ᱯᱷᱟᱨᱪᱟ ᱯᱷᱟᱹᱨᱪᱤ ᱠᱟᱛᱮ ᱠᱚ ᱨᱩᱣᱟᱹᱲ ᱠᱟᱱ ᱥᱚᱢᱚᱭ ᱠᱚᱲᱟ ᱵᱚᱭᱦᱟ ᱠᱚ, ᱩᱱᱤ ᱜᱤᱫᱽᱨᱟᱹᱭᱤᱡ ᱟᱯᱟᱛ ᱠᱚ, ᱩᱱᱠᱩ ᱠᱚᱜᱮ ᱱᱟᱦᱟᱜ ᱟᱫᱚ ᱚᱱᱟ ᱟᱛᱱᱟᱜ ᱥᱟᱠᱟᱢ ᱱᱟᱦᱟᱜ ᱠᱚ ᱟᱹᱜᱩ ᱛᱟᱨᱟ ᱠᱮᱜᱼᱟ᱾ ᱟᱛᱱᱟᱜ ᱥᱟᱠᱟᱢ ᱠᱚ ᱟᱹᱜᱩ ᱛᱟᱨᱟ ᱠᱮᱜᱼᱟ᱾ ᱟᱫᱚ ᱚᱲᱟᱜ ᱨᱮ ᱡᱚᱠᱷᱚᱱ ᱱᱟᱦᱟᱜ ᱠᱚ ᱥᱮᱴᱮᱨᱮᱱᱟ, ᱚᱸᱰᱮ ᱫᱷᱟᱹᱭ ᱵᱩᱰᱷᱤ ᱪᱮᱫ ᱮ ᱠᱟᱹᱢᱤ ᱛᱚᱨᱟᱣᱮᱫ ᱛᱟᱵᱚᱱᱟᱭ, ᱚᱱᱟ ᱯᱚᱨᱮ ᱵᱚᱱ ᱧᱮᱞ ᱞᱮᱜᱮ᱾ ᱩᱱ ᱥᱚᱢᱚᱭ ᱫᱚ ᱦᱟᱸᱜ ᱩᱱᱤ ᱥᱟᱛᱮ ᱞᱟᱛᱟᱨ ᱫᱩᱣᱟᱹᱨ ᱜᱟᱱᱟᱰᱮ ᱥᱩᱨ ᱨᱮ ᱩᱱᱤ ᱜᱤᱫᱽᱨᱟᱹ ᱦᱚᱵᱚᱨ ᱠᱟᱛᱮ ᱱᱟᱦᱟᱜ ᱟᱭᱳ ᱦᱚᱲᱮ ᱫᱩᱲᱩᱵ ᱦᱚᱪᱚᱭᱮᱭᱟ᱾ ᱚᱱᱟ ᱫᱚ ᱟᱛᱱᱟᱜ ᱥᱟᱠᱟᱢ ᱨᱮ ᱱᱟᱦᱟᱜ ᱜᱤᱫᱽᱨᱟᱹ ᱟᱛᱟᱝ ᱠᱟᱛᱮ ᱱᱟᱦᱟᱜ ᱮ ᱫᱩᱲᱩᱵ ᱦᱚᱪᱚᱭᱮᱭᱟ᱾ ᱫᱩᱲᱩᱵ ᱦᱚᱪᱚᱭᱮ ᱛᱮ ᱪᱮᱫ ᱮ ᱪᱤᱠᱟᱹᱭᱟ? ᱡᱮ ᱵᱟᱝᱟ, ᱚᱸᱰᱮ ᱢᱤᱫᱴᱟᱝ ᱯᱷᱩᱲᱩᱜ ᱨᱮ ᱫᱟᱜ ᱵᱮᱱᱟᱣᱟ, ᱚᱱᱟ ᱯᱷᱩᱲᱩᱜ ᱫᱟᱜ ᱟᱫᱚ ᱩᱱᱤ ᱜᱤᱫᱽᱨᱟᱹ ᱟᱭᱳ ᱱᱟᱦᱟᱜ ᱚᱸᱰᱮ ᱮᱢᱟᱦᱟᱭᱟᱭ᱾ ᱮᱢᱟᱦᱟᱭᱟᱭ, ᱚᱱᱟ ᱩᱱᱤ ᱜᱤᱫᱽᱨᱟᱹ ᱟᱭᱳ ᱱᱟᱦᱟᱜ ᱮ ᱡᱚᱴᱮᱫ ᱧᱚᱜ ᱠᱮᱫ ᱛᱟᱭᱚᱢ, ᱟᱫᱚ ᱚᱱᱟ ᱯᱷᱩᱲᱩᱜ ᱫᱟᱜ ᱜᱮ ᱟᱫᱚ ᱚᱛ ᱨᱮ ᱠᱟᱹᱴᱤᱡ ᱮ ᱵᱚᱸᱜᱟ ᱧᱚᱜ ᱛᱟᱵᱚᱱᱟ ᱫᱷᱟᱹᱭ ᱵᱩᱰᱷᱤ᱾ ᱵᱚᱸᱜᱟᱭᱟ, ᱵᱚᱸᱜᱟ ᱧᱚᱜ ᱠᱟᱛᱮᱫ ᱟᱫᱚ ᱚᱱᱟ ᱫᱚ ᱞᱟᱛᱟᱨ ᱥᱮᱱ ᱨᱮ ᱤᱛᱤᱡ ᱵᱷᱩᱜᱟᱹᱜ ᱧᱚᱜ ᱠᱟᱛᱮᱫ ᱟᱫᱚ ᱚᱱᱟ ᱫᱚ ᱡᱮᱢᱚᱱ ᱡᱚᱨᱚ ᱟᱬᱜᱚ ᱪᱟᱵᱟᱜ ᱢᱟ ᱥᱮ ᱡᱚᱨᱚ ᱟᱸᱡᱮᱫ ᱪᱟᱵᱟᱜ ᱢᱟ, ᱚᱱᱟ ᱫᱟᱜ ᱚᱱᱠᱟᱭ ᱞᱟᱛᱟᱨ ᱥᱮᱱ ᱨᱮ ᱤᱛᱤᱡ ᱵᱷᱩᱜᱟᱹᱜ ᱧᱚᱜᱟᱭ ᱚᱱᱟ ᱯᱷᱩᱲᱩᱜ ᱫᱟᱜ ᱫᱚ᱾ ᱚᱱᱟ ᱫᱚ ᱵᱚᱸᱜᱟ ᱦᱩᱭ ᱠᱮᱫ ᱛᱟᱭᱚᱢ ᱞᱟᱥᱴ ᱨᱮ ᱚᱱᱟ ᱱᱟᱦᱟᱜ ᱮ ᱢᱩᱪᱟᱹᱫ ᱨᱮ ᱵᱷᱩᱜᱟᱹᱜ ᱠᱮᱜᱼᱟᱭ, ᱞᱤᱸᱜᱤ ᱟᱬᱜᱚ ᱪᱟᱵᱟᱜ ᱢᱟ ᱠᱷᱟᱹᱛᱤᱨ᱾ ᱟᱫᱚ ᱱᱟᱦᱟᱜ ᱱᱚᱜᱼᱚ ᱱᱚᱣᱟ ᱠᱟᱹᱢᱤ ᱜᱮ ᱱᱟᱦᱟᱜ ᱵᱚᱭᱦᱟ ᱵᱚᱱ ᱢᱮᱛᱟᱜ ᱠᱟᱱᱟ ᱢᱮᱫ ᱦᱟᱞᱟᱝ᱾ ᱱᱚᱰᱮ ᱱᱟᱦᱟᱜ ᱢᱤᱫᱴᱤᱡ ᱠᱚᱥᱪᱮᱱ ᱟᱨ ᱠᱩᱠᱞᱤ ᱫᱚ, ᱚᱱᱟ ᱨᱮᱱᱟᱜ ᱞᱟᱹᱱᱟᱹᱭ ᱫᱚ ᱱᱟᱦᱟᱜ ᱚᱱᱮ ᱪᱟᱨᱪᱟᱭᱮᱱᱟ ᱡᱮ ᱵᱟᱝ, ᱚᱱᱟ ᱫᱚ ᱢᱮᱫ ᱮ ᱦᱟᱞᱟᱝ ᱠᱮᱜᱼᱟ᱾ ᱪᱮᱫ ᱩᱫᱽᱫᱮᱥᱥᱚ ᱛᱮ? ᱡᱮ ᱱᱚᱣᱟ ᱨᱮᱱᱟᱜ ᱥᱟᱹᱨᱤᱭᱟᱹᱛ ᱫᱚ ᱦᱟᱸᱜ ᱪᱮᱫ? ᱡᱮ ᱵᱟᱝᱟ, ᱟᱵᱚᱣᱟᱜ ᱯᱟᱹᱛᱭᱟᱹᱣ ᱢᱮᱱᱟᱜᱼᱟ ᱦᱮᱱᱟᱝ ᱠᱷᱚᱱ ᱡᱮ ᱩᱱᱤ ᱫᱷᱟᱹᱭ ᱵᱩᱰᱷᱤ ᱚᱱᱟ ᱫᱚ ᱢᱮᱫ ᱦᱟᱞᱟᱝ ᱪᱮᱫ ᱠᱷᱟᱹᱛᱤᱨ ᱧᱩᱛᱩᱢ ᱮᱱᱟ? ᱦᱟᱯᱮᱱ ᱫᱤᱱ ᱨᱮ ᱩᱱᱤ ᱜᱤᱫᱽᱨᱟᱹ ᱟᱞᱚᱭ ᱠᱟᱬᱟ ᱠᱟᱹᱬᱤᱜ ᱢᱟ, ᱚᱱᱟ ᱩᱫᱽᱫᱮᱥᱥᱚ ᱛᱮ ᱥᱮ ᱚᱱᱟ ᱯᱟᱹᱛᱭᱟᱹᱣ ᱫᱚᱦᱚ ᱠᱟᱛᱮ ᱚᱱᱟ ᱫᱚ ᱱᱟᱦᱟᱜ ᱚᱱᱠᱟᱭ ᱠᱟᱹᱢᱤ ᱠᱮᱜᱼᱟ᱾ ᱟᱫᱚ ᱥᱚᱸᱜᱮ ᱜᱮ ᱩᱱᱤ ᱫᱷᱟᱹᱭ ᱵᱩᱰᱷᱤ ᱫᱚ ᱚᱸᱰᱮ ᱱᱟᱦᱟᱜ ᱮ ᱜᱩᱲᱫᱟᱹᱣ ᱜᱚᱫ ᱮᱱᱟ, ᱜᱩᱲᱫᱟᱹᱣ ᱜᱚᱫ ᱮᱱᱟᱭ᱾ ᱚᱱᱠᱟ ᱠᱚ ᱠᱟᱹᱢᱤᱭᱮᱫ ᱛᱟᱵᱚᱱᱟ᱾ ᱤᱱᱟᱹ ᱛᱟᱭᱚᱢ ᱪᱮᱫ ᱠᱟᱹᱢᱤ ᱢᱮᱱᱟᱜ ᱟᱠᱟᱫ ᱛᱟᱵᱚᱱᱟ ᱵᱚᱭᱦᱟ ᱠᱚ? ᱤᱱᱟᱹ ᱛᱟᱭᱚᱢ ᱫᱚ ᱱᱟᱦᱟᱜ ᱱᱚᱣᱟ ᱠᱟᱹᱢᱤ ᱢᱮᱱᱟᱜ ᱟᱠᱟᱫᱼᱟ᱾ ᱟᱫᱚ ᱚᱱᱮ ᱡᱟᱦᱟᱸ ᱵᱚᱸᱜᱟ ᱥᱟᱨᱮᱡ ᱞᱮᱱᱟ, ᱚᱱᱟ ᱜᱩᱨᱤᱡ ᱫᱟᱜ ᱡᱟᱦᱟᱸ ᱱᱟᱦᱟᱜ ᱠᱚ ᱵᱮᱱᱟᱣ ᱞᱮᱜᱼᱟ, ᱚᱸᱰᱮ ᱜᱩᱨᱤᱡ ᱧᱚᱜ ᱞᱮᱫ ᱫᱚᱭ ᱵᱚᱸᱜᱟ ᱢᱟᱲᱟᱝ ᱨᱮ, ᱟᱫᱚ ᱚᱱᱟ ᱜᱩᱨᱤᱡ ᱫᱟᱜ ᱡᱟᱦᱟᱸ ᱥᱟᱨᱮᱡ ᱞᱮᱱᱟ, ᱚᱱᱟ ᱜᱩᱨᱤᱡ ᱫᱟᱜ ᱫᱚ ᱟᱫᱚ ᱚᱱᱟ ᱥᱟᱹᱲᱤᱢ ᱪᱮᱛᱟᱱ ᱥᱮᱱᱮ ᱟᱨᱮᱡ ᱤᱨᱪᱤ ᱜᱚᱫ ᱠᱟᱜᱼᱟ᱾ ᱟᱫᱚ ᱚᱱᱟ ᱢᱟ ᱦᱟᱸᱜ ᱡᱚᱨᱚᱜ ᱟᱬᱜᱚᱜᱼᱟ᱾ ᱟᱫᱚ ᱚᱱᱟ ᱡᱚᱨᱚᱜ ᱟᱬᱜᱚᱜ ᱥᱚᱢᱚᱭ ᱩᱱᱤ ᱟᱭᱳ ᱦᱚᱲ ᱫᱚ ᱞᱮᱸᱜᱟ ᱛᱤ ᱛᱮ ᱱᱚᱝᱠᱟ ᱯᱮ ᱫᱷᱟᱣ ᱟᱫᱚ ᱚᱱᱟᱭ ᱧᱩ ᱤᱸᱜᱩᱞᱟ᱾ ᱧᱩ ᱤᱸᱜᱩᱞᱟᱭ᱾ ᱤᱱᱟᱹ ᱛᱟᱭᱚᱢ ᱟᱫᱚ ᱚᱱᱟ ᱫᱩᱣᱟᱹᱨ ᱜᱟᱱᱟᱰᱮ ᱠᱷᱚᱱ ᱵᱷᱤᱛᱤᱨ ᱧᱚᱜ ᱮ ᱵᱚᱞᱚᱭᱮᱱᱟ᱾ ᱟᱨ ᱱᱚᱣᱟ ᱫᱷᱟᱨᱮ ᱨᱮᱜᱮ ᱫᱷᱟᱹᱭ ᱵᱩᱰᱷᱤ ᱫᱚ ᱢᱮᱱᱟᱭᱟ᱾ ᱟᱫᱚ ᱚᱸᱰᱮ ᱩᱱᱤ ᱜᱤᱫᱽᱨᱟᱹ ᱫᱚᱠᱤᱱ ᱮᱯᱮᱢ ᱪᱟᱯᱟᱞᱟ ᱚᱱᱟ ᱟᱛᱱᱟᱜ ᱥᱟᱠᱟᱢ ᱨᱮ᱾ ᱟᱸᱡᱽᱞᱮ ᱠᱟᱫᱮᱭᱟᱭ ᱱᱟᱦᱟᱜ ᱜᱤᱫᱽᱨᱟᱹ ᱢᱟ᱾ ᱟᱫᱚ ᱩᱱ ᱥᱚᱢᱚᱭ ᱠᱤᱱ ᱮᱯᱮᱢᱟᱠᱤᱱ ᱪᱟᱯᱟᱞᱟᱠᱤᱱ ᱜᱤᱫᱽᱨᱟᱹ ᱯᱮ ᱫᱷᱟᱣ ᱚᱠᱛᱚ ᱨᱮᱫᱚ ᱟᱫᱚ ᱩᱱᱤ ᱟᱭᱳ ᱦᱚᱲᱮ ᱮᱢ ᱨᱩᱣᱟᱹᱲ ᱠᱟᱭ ᱛᱟᱭᱟ ᱜᱤᱫᱽᱨᱟᱹ, ᱟᱫᱚ ᱵᱷᱤᱛᱤᱨ ᱥᱮᱱᱮ ᱟᱫᱮᱨ ᱠᱮᱫᱮᱭᱟ᱾ ᱟᱫᱮᱨ ᱠᱮᱫᱮᱭᱟᱭ᱾ ᱟᱫᱮᱨ ᱠᱮᱫᱮ ᱛᱟᱭᱚᱢ ᱵᱚᱭᱦᱟ ᱠᱚ, ᱱᱚᱰᱮ ᱱᱟᱦᱟᱜ ᱠᱩᱠᱞᱤ ᱞᱮᱠᱟᱛᱮ ᱧᱮᱞᱚᱜᱚᱜ ᱠᱟᱱᱟ ᱡᱮ ᱵᱟᱝᱟ ᱟᱛᱱᱟᱜ ᱥᱟᱠᱟᱢ ᱨᱮᱜᱮ ᱟᱛᱟᱝ ᱠᱟᱛᱮ ᱪᱮᱫᱟᱜ ᱠᱤᱱ ᱤᱫᱤ ᱠᱮᱫᱮᱭᱟ ᱠᱤᱱ, ᱟᱹᱜᱩ ᱠᱮᱫᱮᱭᱟ ᱠᱤᱱ, ᱢᱮᱱᱫᱚ ᱮᱯᱮᱢ ᱪᱟᱯᱟᱞ ᱞᱮᱱᱟ ᱠᱤᱱ, ᱵᱷᱤᱛᱤᱨ ᱵᱟᱦᱨᱮ ᱠᱮᱫᱮᱭᱟ ᱠᱤᱱ, ᱪᱮᱫ ᱠᱷᱟᱹᱛᱤᱨ? ᱱᱚᱣᱟ ᱫᱚ ᱱᱟᱦᱟᱜ ᱵᱚᱭᱦᱟ ᱠᱚ ᱱᱚᱝᱠᱟ᱾ ᱟᱨ ᱟᱛᱱᱟᱜ ᱥᱟᱠᱟᱢ ᱨᱮᱱᱟᱜ ᱵᱮᱵᱷᱟᱨ ᱜᱮ ᱪᱮᱫᱟᱜ ᱱᱚᱰᱮ ᱫᱚ ᱞᱟᱹᱠᱛᱤᱭᱮᱱᱟ? ᱱᱚᱝᱠᱟ ᱦᱚᱸ ᱢᱤᱫᱴᱟᱝ ᱠᱚᱥᱪᱮᱱ ᱨᱟᱠᱟᱵᱼᱟ᱾ ᱟᱫᱚ ᱵᱚᱭᱦᱟ ᱠᱚ, ᱱᱚᱣᱟ ᱨᱮᱱᱟᱜ ᱞᱟᱹᱱᱟᱹᱭ ᱞᱮᱠᱟ ᱛᱮᱫᱚ ᱱᱟᱦᱟᱜ ᱱᱚᱣᱟ ᱜᱮ ᱦᱩᱭᱩᱜ ᱠᱟᱱ ᱛᱟᱵᱚᱱᱟ, ᱡᱮ ᱡᱟᱦᱟᱸ ᱟᱭ ᱩᱢᱟᱹᱱ ᱟᱠᱟᱱᱟ ᱦᱟᱯᱲᱟᱢ ᱠᱚᱴᱷᱮᱱ ᱠᱷᱚᱱ, ᱡᱮ ᱵᱟᱝᱟ ᱟᱛᱱᱟᱜ ᱥᱟᱠᱟᱢ ᱫᱚ ᱟᱹᱛ ᱵᱟᱧᱪᱟᱣ ᱠᱷᱟᱹᱛᱤᱨ ᱩᱱ ᱥᱚᱢᱚᱭ ᱫᱚ ᱱᱟᱦᱟᱜ ᱚᱱᱮ ᱞᱩᱜᱽᱲᱤ ᱞᱟᱯᱚ ᱠᱚ ᱛᱟᱵᱚᱱ ᱵᱟᱝ ᱛᱟᱦᱮᱸ ᱠᱟᱱᱟ, ᱚᱱᱟ ᱠᱷᱟᱹᱛᱤᱨ ᱟᱛᱱᱟᱜ ᱥᱟᱠᱟᱢ ᱵᱟᱹᱲᱛᱤ ᱛᱟᱦᱮᱸ ᱠᱟᱱᱟ, ᱚᱱᱟ ᱵᱚᱱ ᱵᱮᱵᱷᱟᱨ ᱠᱮᱜᱼᱟ᱾ ᱟᱨ ᱢᱤᱫᱴᱟᱝ ᱫᱚ ᱦᱩᱭᱩᱜ ᱠᱟᱱᱟ ᱡᱮ ᱧᱮᱞ ᱟᱠᱟᱫ ᱛᱟᱵᱚᱱ ᱜᱮᱭᱟ ᱯᱮ ᱯᱟᱞᱮᱱ ᱦᱟᱸᱜ ᱵᱚᱭᱦᱟ ᱠᱚ, ᱚᱱᱟ ᱟᱛᱱᱟᱜ ᱡᱚ ᱱᱟᱦᱟᱜ ᱞᱚᱠᱠᱷᱚ ᱠᱟᱜ ᱛᱟᱵᱚᱱ ᱯᱮ, ᱚᱱᱟᱨᱮ ᱢᱚᱬᱮ ᱜᱚᱴᱟᱝ ᱥᱤᱨ ᱢᱮᱱᱟᱜᱼᱟ᱾ ᱚᱱᱟ ᱢᱚᱬᱮ ᱜᱚᱴᱟᱝ ᱥᱤᱨ ᱨᱮᱭᱟᱜ ᱢᱟᱱᱮ ᱢᱮᱱᱮᱛ ᱫᱚ ᱱᱟᱦᱟᱜ ᱱᱚᱣᱟ ᱜᱮ ᱛᱟᱵᱚᱱ ᱵᱚᱭᱦᱟ ᱠᱚ, ᱡᱮ ᱵᱟᱝᱟ ᱚᱱᱟ ᱟᱛᱱᱟᱜ ᱥᱟᱠᱟᱢ ᱨᱮ ᱢᱚᱬᱮ ᱜᱚᱴᱟᱝ, ᱥᱚᱨᱤ, ᱟᱛᱱᱟᱜ ᱡᱚ ᱨᱮ ᱱᱟᱦᱟᱜ ᱢᱚᱬᱮ ᱜᱚᱴᱟᱝ ᱥᱤᱨ ᱢᱮᱱᱟᱜ ᱫᱚ, ᱚᱱᱟ ᱫᱚ ᱱᱟᱦᱟᱜ ᱦᱩᱭᱩᱜ ᱠᱟᱱᱟ ᱵᱚᱭᱦᱟ ᱠᱚ, ᱡᱮ ᱩᱱᱠᱩ ᱢᱚᱬᱮ ᱠᱚᱣᱟᱜ ᱥᱮ ᱢᱚᱬᱮ ᱠᱚᱣᱟᱜ ᱥᱮ ᱚᱱᱟ ᱛᱩᱨᱩᱭ ᱠᱚᱣᱟᱜ, ᱢᱚᱬᱮ ᱠᱚᱣᱟᱜ ᱟᱨ ᱵᱟᱠᱷᱟᱱ ᱛᱩᱨᱩᱭ ᱠᱚᱣᱟᱜ ᱫᱟᱲᱮ ᱩᱱᱤ ᱜᱤᱫᱽᱨᱟᱹ ᱵᱚᱱ ᱠᱚᱭᱟᱭ ᱠᱟᱱᱟ᱾ ᱚᱱᱮ ᱱᱟᱦᱟᱜ ᱛᱤᱱ ᱥᱚᱢᱚᱭ ᱠᱤᱱ ᱮᱯᱮᱢ ᱪᱟᱯᱟᱞ ᱠᱟᱱ ᱫᱚ ᱟᱨ ᱯᱮ ᱫᱷᱟᱣ ᱯᱚᱨᱮ ᱫᱚ ᱱᱟᱦᱟᱜ ᱩᱱᱤ ᱟᱭᱳ ᱦᱚᱲᱮ ᱮᱢ ᱠᱟᱫᱮ ᱛᱟᱭ ᱫᱚ ᱜᱤᱫᱽᱨᱟᱹ, ᱚᱱᱟ ᱨᱮᱱᱟᱜ ᱫᱚ ᱦᱟᱸᱜ ᱱᱚᱣᱟ ᱯᱟᱹᱛᱭᱟᱹᱣ ᱫᱚᱦᱚ ᱠᱟᱛᱮ ᱵᱚᱱ ᱠᱟᱹᱢᱤ ᱠᱟᱱᱟ ᱡᱮ ᱚᱱᱟ ᱫᱚ ᱩᱱᱤ ᱢᱚᱬᱮ ᱵᱚᱸᱜᱟ ᱠᱚᱣᱟᱜ ᱥᱮ ᱛᱩᱨᱩᱭ ᱵᱚᱸᱜᱟ ᱠᱚᱣᱟᱜ ᱫᱟᱲᱮ ᱵᱚᱱ ᱠᱷᱚᱡᱟᱭ ᱠᱟᱱᱟ ᱩᱱᱤ ᱜᱤᱫᱽᱨᱟᱹ᱾ ᱱᱚᱣᱟ ᱠᱚ ᱠᱟᱹᱢᱤᱭᱟ᱾ ᱟᱫᱚ ᱱᱚᱜᱼᱚ ᱱᱚᱣᱟ ᱠᱟᱹᱢᱤ ᱠᱚ ᱱᱟᱦᱟᱜ ᱛᱚᱨᱟᱣᱮᱫ ᱛᱟᱵᱚᱱᱟ ᱩᱱᱤ ᱫᱷᱟᱹᱭ ᱵᱩᱰᱷᱤ᱾ ᱤᱱᱟᱹ ᱛᱟᱭᱚᱢ ᱢᱩᱪᱟᱹᱫ ᱨᱮ ᱪᱮᱫ ᱠᱟᱹᱢᱤ ᱦᱩᱭᱩᱜᱼᱟ? ᱡᱮ ᱵᱟᱝᱟ ᱢᱩᱪᱟᱹᱫ ᱨᱮᱫᱚ ᱟᱫᱚ ᱤᱱᱟᱹ ᱦᱤᱞᱳᱜ ᱱᱚᱣᱟ ᱠᱟᱹᱢᱤ ᱛᱟᱦᱮᱱᱟ ᱡᱮ ᱟᱫᱚ ᱚᱱᱟ ᱯᱷᱩᱲᱩᱜ ᱨᱮ, ᱢᱤᱫᱴᱟᱝ ᱯᱷᱩᱲᱩᱜ ᱨᱮᱫᱚ ᱠᱚᱲᱟ ᱵᱚᱭᱦᱟ ᱠᱚ ᱞᱟᱜᱟᱫ ᱟᱨ ᱢᱤᱫᱴᱟᱝ ᱯᱷᱩᱲᱩᱜ ᱨᱮᱫᱚ ᱠᱩᱲᱤ ᱵᱚᱭᱦᱟ ᱠᱚ ᱞᱟᱜᱟᱫ ᱚᱱᱟ ᱥᱟᱥᱟᱝ ᱢᱮᱥᱟ ᱦᱚᱞᱚᱝ ᱫᱟᱜ ᱮ ᱞᱮᱣᱦᱟᱭᱟ᱾ ᱟᱫᱚ ᱞᱮᱣᱦᱟ ᱠᱮᱫ ᱛᱟᱭᱚᱢ ᱟᱫᱚ ᱩᱱᱤ ᱜᱤᱫᱽᱨᱟᱹ ᱡᱟᱦᱟᱸ ᱨᱮ ᱜᱤᱛᱤᱡ ᱵᱟᱲᱟᱜᱼᱟᱭ ᱚᱱᱟ ᱴᱷᱟᱶ ᱟᱨ ᱚᱱᱟ ᱯᱩᱱ ᱠᱚᱴᱷᱮ ᱠᱚᱨᱮ ᱤᱨᱪᱤᱭᱟᱜᱼᱟᱭ᱾ ᱚᱱᱟ ᱥᱟᱶᱛᱮ ᱚᱱᱟ ᱚᱲᱟᱜ ᱵᱷᱤᱛᱤᱨ ᱠᱚᱨᱮ ᱡᱟᱦᱟᱸ ᱛᱤᱱ ᱢᱟᱨᱟᱝ ᱠᱚᱛᱮ ᱚᱱᱠᱟ ᱛᱮ ᱦᱟᱸᱜ ᱠᱚ ᱜᱮᱡ ᱜᱩᱨᱤᱡ ᱯᱷᱟᱨᱪᱟ ᱟᱠᱟᱜᱼᱟ, ᱚᱱᱟ ᱠᱚᱨᱮ ᱟᱫᱚᱭ ᱤᱨᱪᱤᱭᱟᱜᱼᱟ᱾ ᱤᱱᱟᱹ ᱛᱟᱭᱚᱢ ᱠᱚᱲᱟ ᱠᱚᱫᱚ ᱠᱚᱲᱟᱢ, ᱢᱟᱱᱮ ᱚᱱᱟ ᱦᱚᱴᱚᱜ ᱥᱚᱡᱷᱮ ᱠᱚᱲᱟᱢ ᱨᱮᱭᱟᱜ ᱞᱮᱸᱜᱟ ᱫᱷᱟᱨᱮ ᱥᱮᱫ ᱨᱮ ᱤᱨᱪᱤᱭᱟᱠᱚᱣᱟ ᱟᱨ ᱠᱩᱲᱤ ᱠᱚᱫᱚ ᱡᱚᱡᱚᱢ ᱫᱷᱟᱨᱮ ᱥᱮᱫ ᱨᱮ᱾ ᱱᱚᱣᱟ ᱨᱮᱱᱟᱜ ᱠᱚᱥᱪᱮᱱ ᱫᱚ ᱱᱟᱦᱟᱜ ᱱᱚᱝᱠᱟ ᱡᱮ ᱪᱮᱫ ᱠᱷᱟᱹᱛᱤᱨ ᱠᱚᱲᱟ ᱠᱚᱫᱚ ᱞᱮᱸᱜᱟ ᱫᱷᱟᱨᱮ, ᱠᱩᱲᱤ ᱠᱚᱫᱚ ᱡᱚᱡᱚᱢ ᱫᱷᱟᱨᱮ ᱪᱮᱫ ᱠᱷᱟᱹᱛᱤᱨᱮ ᱤᱨᱪᱤᱭᱟᱠᱚ ᱠᱟᱱᱟ? ᱚᱱᱟ ᱨᱮᱱᱟᱜ ᱞᱟᱹᱱᱟᱹᱭ ᱞᱮᱠᱟ ᱛᱮᱫᱚ ᱵᱚᱭᱦᱟ ᱱᱚᱣᱟ ᱜᱮ ᱦᱟᱸᱜ ᱡᱮ ᱵᱟᱝᱟ, ᱦᱟᱯᱲᱟᱢ ᱠᱚᱣᱟᱜ ᱡᱟᱦᱟᱸ ᱦᱟᱸᱜ ᱞᱟᱹᱭ ᱡᱮ ᱵᱟᱝᱟ ᱠᱚᱲᱟ ᱠᱚᱣᱟᱜ ᱚᱱᱟ ᱜᱤᱫᱽᱨᱟᱹᱭ ᱡᱟᱱᱟᱢᱮᱱ ᱛᱟᱭᱚᱢ ᱫᱚ ᱟᱵᱚᱣᱟᱜ ᱚᱱᱟ ᱦᱟᱹᱥᱞᱤ ᱡᱟᱝ ᱜᱮ ᱛᱟᱵᱚᱱ ᱪᱷᱩᱛᱩᱜ ᱠᱟᱱᱟ᱾ ᱟᱫᱚ ᱚᱱᱟ ᱦᱟᱹᱥᱞᱤ ᱡᱟᱝ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱱᱟᱦᱟᱜ ᱠᱚᱲᱟ ᱠᱚᱣᱟᱜ ᱫᱚ ᱚᱱᱮ ᱞᱮᱸᱜᱟ ᱫᱷᱟᱨᱮ ᱥᱮᱫ ᱨᱮ, ᱠᱚᱲᱟᱢ ᱨᱮᱭᱟᱜ ᱞᱮᱸᱜᱟ ᱥᱮᱫ ᱫᱷᱟᱨᱮ ᱨᱮ ᱢᱮᱱᱟᱜᱼᱟ, ᱟᱨ ᱠᱩᱲᱤ ᱠᱚᱣᱟᱜ ᱫᱚ ᱦᱟᱸᱜ ᱱᱟᱣᱟ ᱫᱷᱟᱨᱮ, ᱡᱚᱡᱚᱢ ᱫᱷᱟᱨᱮ ᱨᱮ ᱦᱟᱸᱜ ᱛᱟᱦᱮᱱ ᱛᱟᱠᱚᱣᱟ᱾ ᱟᱫᱚ ᱚᱱᱟ ᱠᱷᱟᱹᱛᱤᱨ ᱚᱱᱟ ᱜᱮ ᱦᱟᱸᱜ ᱵᱚᱱ ᱪᱷᱩᱛᱩᱜ ᱠᱟᱱ ᱠᱷᱟᱹᱛᱤᱨ ᱚᱱᱟ ᱱᱟᱦᱟᱜ ᱮ ᱯᱷᱮᱲᱟᱣᱮᱫᱼᱟ, ᱚᱱᱟ ᱢᱟᱱᱮ ᱪᱷᱩᱛ ᱮ ᱯᱷᱮᱲᱟᱣᱮᱫᱼᱟ ᱚᱱᱟ ᱥᱟᱥᱟᱝ ᱢᱮᱥᱟ ᱦᱚᱞᱚᱝ ᱫᱟᱜ ᱛᱮ᱾ ᱤᱱᱟᱹ ᱛᱟᱭᱚᱢ ᱚᱱᱟ ᱡᱟᱦᱟᱸ ᱛᱤᱱ ᱢᱟᱨᱟᱝ ᱛᱮ ᱜᱤᱫᱽᱨᱟᱹ ᱱᱟᱦᱟᱜ ᱠᱚ ᱦᱮᱧᱚ ᱦᱚᱵᱚᱨ ᱟᱹᱪᱩᱨᱮ ᱠᱟᱱᱟ, ᱤᱱ ᱢᱟᱨᱟᱝ ᱛᱮ ᱟᱫᱚ ᱚᱱᱟ ᱠᱚ ᱤᱨᱪᱤ ᱟᱹᱪᱩᱨᱟᱭ᱾ ᱟᱨ ᱚᱱᱟ ᱟᱲᱮ ᱯᱟᱥᱮ ᱠᱚᱨᱮ ᱡᱟᱦᱟᱸ ᱫᱟᱜ ᱜᱷᱟᱴ ᱠᱚ, ᱠᱩᱸᱭ ᱜᱷᱟᱴ ᱠᱚ ᱟᱨ ᱴᱤᱭᱩᱵᱽᱣᱮᱞ ᱜᱷᱟᱴ ᱠᱚ ᱦᱟᱸᱜ ᱢᱮᱱᱟᱜᱼᱟ, ᱚᱱᱟ ᱠᱚ ᱱᱟᱦᱟᱜ ᱮ ᱤᱨᱪᱤ ᱵᱟᱲᱟᱣᱟᱜᱼᱟ᱾ ᱤᱨᱪᱤ ᱵᱟᱲᱟ ᱠᱮᱫ ᱛᱟᱭᱚᱢ ᱫᱚ ᱟᱫᱚ ᱤᱱᱟᱹ ᱦᱤᱞᱳᱜᱟᱜ ᱠᱟᱹᱢᱤ ᱫᱚ ᱱᱟᱦᱟᱜ ᱵᱚᱭᱦᱟ ᱚᱱᱟ ᱪᱷᱩᱛ ᱞᱮᱱ ᱫᱚ, ᱟᱹᱛᱩ ᱪᱷᱩᱛ ᱞᱮᱱ ᱫᱚ ᱱᱟᱦᱟᱜ ᱚᱱᱮ ᱚᱱᱟ ᱠᱟᱹᱢᱤ ᱫᱚ ᱟᱫᱚ ᱥᱟᱹᱛ ᱮᱱᱟ᱾ ᱟᱫᱚ ᱪᱷᱩᱛ ᱯᱷᱮᱲᱟᱣ ᱠᱟᱹᱢᱤ ᱫᱚ ᱦᱟᱸᱜ ᱱᱚᱜᱼᱚ ᱱᱚᱝᱠᱟ ᱢᱮᱱᱟᱜ ᱟᱠᱟᱫ ᱛᱟᱵᱚᱱᱟ ᱵᱚᱭᱦᱟ ᱠᱚ᱾ ᱟᱫᱚ ᱢᱩᱪᱟᱹᱫ ᱨᱮᱫᱚ ᱪᱮᱫ ᱠᱚ ᱠᱟᱹᱢᱤ ᱛᱟᱵᱚᱱᱟ? ᱡᱟᱦᱟᱸ ᱛᱤᱱ ᱢᱟᱨᱟᱝ ᱮᱨᱤᱭᱟ ᱢᱮᱱᱟᱜᱼᱟ ᱚᱱᱟ ᱟᱠᱚ ᱚᱲᱟᱜ ᱱᱟᱦᱟᱜ, ᱛᱤᱱ ᱢᱟᱨᱟᱝ ᱛᱮ ᱜᱤᱫᱽᱨᱟᱹ ᱱᱟᱦᱟᱜ ᱠᱚ ᱦᱮᱧᱚ ᱦᱚᱵᱚᱨ ᱟᱹᱪᱩᱨᱮᱭᱟ, ᱟᱫᱚ ᱤᱱ ᱢᱟᱨᱟᱝ ᱛᱮ ᱚᱱᱟ ᱱᱤᱢ ᱠᱟᱲᱮ ᱛᱮ ᱥᱮᱫᱟᱭ ᱫᱚ ᱠᱚ ᱫᱷᱩᱸᱜᱤᱭᱟᱹᱭᱮᱫ ᱛᱟᱦᱮᱸᱫ, ᱵᱟᱠᱷᱟᱱ ᱠᱚ ᱫᱷᱩᱶᱟᱹᱭᱮᱫ ᱛᱟᱦᱮᱸᱫ᱾ ᱚᱱᱟ ᱱᱤᱢ ᱠᱟᱲᱮ ᱛᱮ ᱤᱱ ᱢᱟᱨᱟᱝ ᱛᱮᱫᱚ ᱟᱫᱚ ᱠᱚ ᱫᱷᱩᱶᱟᱹᱭᱟ᱾ ᱟᱫᱚ ᱵᱚᱭᱦᱟ ᱠᱚ, ᱱᱚᱜᱼᱚ ᱱᱚᱝᱠᱟ ᱛᱤᱱᱟᱹᱜ ᱜᱟᱱ ᱪᱷᱩᱛ ᱯᱷᱮᱲᱟᱣ ᱨᱮᱱᱟᱜ ᱠᱟᱹᱢᱤ ᱫᱚ ᱱᱟᱦᱟᱜ ᱛᱟᱵᱚ ᱛᱟᱦᱮᱸ ᱠᱟᱱᱟ᱾ ᱟᱫᱚ ᱱᱚᱰᱮ ᱱᱟᱦᱟᱜ ᱦᱮᱱᱟᱝ ᱵᱚᱱ ᱠᱚᱥᱪᱮᱱ ᱞᱮᱫ ᱞᱮᱠᱟ, ᱚᱱᱟ ᱯᱚᱨᱮ ᱵᱚᱱ ᱧᱮᱞᱟ ᱡᱮ ᱢᱟᱱᱮ ᱢᱟᱹᱡᱷᱤ ᱵᱟᱵᱟ ᱪᱮᱫ ᱠᱷᱟᱹᱛᱤᱨ ᱱᱚᱣᱟ ᱠᱟᱹᱢᱤ ᱫᱚ ᱱᱟᱦᱟᱜ ᱮ ᱠᱚᱢᱯᱟᱞᱥᱚᱨᱤ ᱟᱠᱟᱫ ᱛᱟᱵᱚᱱᱟ᱾ ᱛᱮᱦᱮᱧ ᱫᱷᱟᱹᱵᱤᱡ ᱱᱚᱣᱟ ᱫᱚ ᱱᱤᱦᱟᱹᱛᱤ ᱢᱟᱹᱡᱷᱤ ᱵᱟᱵᱟ ᱠᱚ ᱠᱚᱢᱯᱟᱞᱥᱚᱨᱤ ᱟᱠᱟᱫ ᱛᱟᱵᱚᱱᱟ, ᱟᱨ ᱱᱤᱦᱟᱹᱛᱤ ᱜᱮ ᱪᱮᱫ ᱠᱷᱟᱹᱛᱤᱨ ᱚᱱᱟ ᱪᱷᱩᱛ ᱯᱷᱮᱲᱟᱣ ᱠᱟᱹᱢᱤ ᱫᱚ ᱛᱚᱨᱟᱣ ᱜᱮ ᱞᱟᱹᱠᱛᱤ᱾ ᱱᱚᱣᱟ ᱠᱷᱟᱹᱛᱤᱨ ᱜᱮ ᱱᱟᱦᱟᱜ ᱵᱚᱭᱦᱟ ᱠᱚ, ᱢᱟᱹᱡᱷᱤ ᱵᱟᱵᱟ ᱫᱚᱭ ᱢᱮᱱ ᱟᱠᱟᱫᱼᱟ ᱡᱮ ᱱᱚᱣᱟ ᱠᱟᱹᱢᱤ ᱫᱚ ᱥᱚᱸᱜᱮ ᱛᱮᱵᱚᱱ ᱛᱚᱨᱟᱣᱟ᱾ ᱚᱱᱟ ᱫᱚ ᱱᱟᱦᱟᱜ ᱱᱚᱣᱟ ᱜᱮ, ᱜᱤᱫᱽᱨᱟᱹ ᱢᱟ ᱱᱟᱣᱟ ᱛᱮ ᱩᱭᱩᱜ ᱟᱠᱟᱱᱟᱭ, ᱩᱱᱤᱭᱟᱜ ᱦᱚᱲᱢᱚ ᱨᱮᱱᱟᱜ ᱥᱟᱶᱟᱨ ᱠᱟᱹᱢᱤ ᱫᱤᱥᱟᱹ ᱠᱟᱛᱮ, ᱢᱟᱱᱮ ᱦᱚᱲᱢᱚ ᱦᱟᱨᱛᱟ ᱩᱱᱤᱭᱟᱜ ᱴᱷᱤᱠ ᱛᱟᱦᱮᱱ ᱛᱟᱭ ᱢᱟ, ᱩᱱᱤᱭᱟᱜ ᱦᱚᱲᱢᱚ ᱟᱞᱚ ᱵᱟᱹᱲᱤᱡᱚᱜ ᱢᱟ, ᱚᱱᱟ ᱠᱷᱟᱹᱛᱤᱨ ᱛᱮ ᱵᱚᱭᱦᱟ, ᱩᱱ ᱥᱚᱢᱚᱭ ᱫᱚ ᱚᱱᱮ ᱯᱚᱨᱤᱵᱮᱥ ᱵᱚᱱ ᱵᱮᱱᱟᱣᱟᱭ ᱠᱟᱱᱟ᱾ ᱟᱫᱚ ᱯᱚᱨᱤᱵᱮᱥ ᱵᱚᱱ ᱵᱮᱱᱟᱣᱟᱭ ᱠᱟᱱᱟ, ᱩᱱᱤ ᱜᱤᱫᱽᱨᱟᱹ ᱢᱟ ᱦᱟᱸᱜ ᱮ ᱱᱟᱣᱟ ᱜᱮᱭᱟ, ᱟᱨ ᱵᱷᱟᱭᱨᱟᱥ ᱠᱚ ᱥᱮ ᱡᱤᱵᱟᱬᱩ ᱠᱚ ᱞᱟᱜᱟ ᱫᱟᱲᱮᱭᱟᱜ ᱥᱮ ᱨᱳᱜᱽ ᱵᱮᱢᱟᱨ ᱠᱚᱭ ᱞᱟᱜᱟ ᱫᱟᱲᱮᱭᱟᱜ ᱞᱮᱠᱟᱱᱟᱜ ᱫᱟᱲᱮ ᱟᱹᱣᱨᱤ ᱡᱩᱴᱟᱹᱣᱟᱭᱟ ᱥᱮ ᱟᱹᱣᱨᱤ ᱠᱩᱲᱟᱹᱣᱟᱭᱟ᱾ ᱚᱱᱟ ᱠᱷᱟᱹᱛᱤᱨ ᱛᱮ ᱟᱫᱚ ᱱᱟᱣᱟ ᱯᱚᱨᱤᱵᱟᱨ, ᱢᱟᱱᱮ ᱱᱟᱣᱟ ᱯᱚᱨᱤᱵᱮᱥ ᱩᱱᱤ ᱵᱚᱱ ᱛᱮᱭᱟᱨᱟᱭ ᱠᱟᱱᱟ᱾ ᱚᱱᱮ ᱱᱟᱦᱟᱜ ᱱᱤᱢ ᱠᱟᱲᱮ ᱵᱚᱱ ᱫᱷᱩᱣᱟᱹᱭᱮᱜᱼᱟ, ᱜᱮᱡ ᱜᱩᱨᱤᱡ ᱯᱷᱟᱨᱪᱟᱭᱮᱜᱼᱟ ᱵᱚᱱ, ᱟᱡ ᱛᱤᱱ ᱢᱟᱨᱟᱝ ᱛᱮ ᱦᱟᱸᱜ ᱵᱚᱱ ᱦᱮᱧ ᱦᱚᱵᱚᱨ ᱟᱹᱪᱩᱨᱮ ᱠᱟᱱᱟ᱾ ᱟᱫᱚ ᱱᱚᱣᱟ ᱠᱟᱹᱢᱤ ᱡᱩᱫᱤ ᱵᱟᱝ ᱛᱚᱨᱟᱣᱜᱼᱟ, ᱛᱟᱦᱚᱞᱮ ᱠᱷᱟᱱ ᱩᱱᱤ ᱜᱤᱫᱽᱨᱟᱹ ᱦᱟᱜ ᱦᱚᱲᱢᱚ ᱠᱚ ᱵᱟᱹᱲᱤᱡᱚᱜ ᱨᱮᱭᱟᱜ ᱵᱚᱛᱚᱨ ᱦᱚᱸ ᱛᱟᱵᱚᱱ ᱛᱟᱦᱮᱱ ᱠᱟᱱᱟ ᱟᱨ ᱛᱟᱦᱮᱱᱟ᱾ ᱚᱱᱟ ᱠᱷᱟᱹᱛᱤᱨ ᱛᱮ ᱢᱟᱹᱡᱷᱤ ᱵᱟᱵᱟ ᱢᱟ ᱚᱱᱮ ᱱᱟᱦᱟᱜ ᱟᱹᱛᱩ ᱪᱷᱩᱛ ᱠᱟᱱᱟ ᱢᱮᱱ ᱠᱟᱛᱮ ᱢᱟ ᱢᱟᱱᱮ ᱱᱚᱣᱟ ᱠᱟᱹᱢᱤ ᱢᱟᱭ ᱠᱚᱢᱯᱟᱞᱥᱚᱨᱤ ᱟᱠᱟᱫ᱾ ᱚᱱᱟ ᱠᱷᱟᱹᱛᱤᱨ ᱛᱮᱜᱮ ᱢᱟᱹᱡᱷᱤ ᱵᱟᱵᱟ ᱫᱚ ᱦᱟᱸᱜ ᱱᱚᱣᱟ ᱠᱟᱹᱢᱤ ᱫᱚᱭ ᱠᱚᱢᱯᱟᱞᱥᱚᱨᱤ ᱟᱠᱟᱫ ᱛᱟᱵᱚᱱᱟ ᱵᱚᱭᱦᱟ ᱠᱚ᱾ ᱩᱱᱤ ᱜᱤᱫᱽᱨᱟᱹ ᱢᱟ ᱟᱵᱚᱭᱤᱡ ᱜᱤᱫᱽᱨᱟᱹ ᱠᱟᱱᱟᱭ, ᱟᱵᱚ ᱴᱚᱞᱟ ᱨᱤᱱᱤᱡ ᱠᱟᱱᱟᱭ, ᱵᱷᱚᱵᱤᱥᱥᱚᱛ ᱠᱟᱱᱟᱭ᱾ ᱚᱱᱟ ᱠᱷᱟᱹᱛᱤᱨ ᱱᱚᱣᱟ ᱠᱟᱹᱢᱤ ᱫᱚ ᱮᱠᱟᱞ ᱜᱮ ᱢᱟᱹᱡᱷᱤ ᱵᱟᱵᱟ ᱫᱚ ᱥᱮ ᱟᱹᱛᱩ ᱨᱤᱱᱤᱡ ᱢᱩᱛᱩᱞ ᱠᱷᱩᱱᱴᱤ ᱱᱟᱦᱟᱜ ᱡᱟᱦᱟᱸᱭ ᱵᱚᱱ ᱢᱮᱛᱟᱭ ᱠᱟᱱᱟ, ᱩᱱᱤ ᱫᱚ ᱱᱚᱣᱟ ᱠᱟᱹᱢᱤ ᱫᱚᱭ ᱠᱚᱢᱯᱟᱞᱥᱚᱨᱤ ᱟᱠᱟᱫ ᱛᱟᱵᱚᱱᱟ ᱵᱚᱭᱦᱟ ᱠᱚ᱾ ᱟᱫᱚ ᱵᱚᱭᱦᱟ ᱠᱚ, ᱱᱚᱜᱼᱚ ᱱᱚᱝᱠᱟ ᱛᱤᱱᱟᱹᱜ ᱜᱟᱱ ᱦᱟᱯᱲᱟᱢ ᱠᱚᱴᱷᱮᱱ ᱠᱷᱚᱱ ᱟᱭ ᱩᱢᱟᱹᱱ ᱞᱮᱫ ᱟᱹᱧ ᱠᱟᱛᱷᱟ ᱛᱟᱵᱚᱱ, ᱚᱱᱟ ᱠᱚ ᱟᱯᱮ ᱥᱟᱢᱟᱝ ᱨᱤᱧ ᱪᱟᱨᱪᱟ ᱠᱮᱫ ᱛᱟᱵᱚᱱᱟ᱾ ᱟᱨ ᱡᱩᱫᱤ ᱵᱚᱭᱦᱟ ᱠᱚ ᱱᱚᱣᱟ ᱵᱷᱤᱰᱤᱭᱳ ᱯᱮ ᱠᱩᱥᱤ ᱟᱠᱟᱫ ᱛᱟᱵᱚᱱᱟ, ᱛᱚᱵᱮ ᱞᱟᱭᱤᱠ ᱛᱟᱵᱚᱱ ᱯᱮ ᱟᱨ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ᱾ ᱪᱮᱫᱟᱜ ᱥᱮ ᱱᱚᱝᱠᱟᱱᱟᱜ ᱵᱷᱤᱰᱤᱭᱳ ᱠᱚ ᱵᱮᱱᱟᱣ ᱱᱤᱦᱟᱹᱛᱤ ᱜᱮ ᱞᱟᱹᱠᱛᱤ ᱠᱟᱱᱟ᱾ ᱱᱚᱣᱟ ᱫᱚ ᱟᱵᱚᱣᱟᱜ ᱡᱟᱹᱛᱤ ᱜᱩᱛᱨᱤ ᱵᱷᱤᱛᱤᱨ ᱨᱮᱭᱟᱜ ᱠᱟᱛᱷᱟ ᱠᱟᱱ ᱛᱟᱵᱚᱱᱟ᱾ ᱮᱴᱟᱜ ᱡᱟᱹᱛᱤ ᱠᱚᱫᱚ ᱦᱟᱸᱜ ᱱᱚᱝᱠᱟ ᱫᱚ ᱵᱟᱠᱚ ᱠᱟᱹᱢᱤ ᱠᱟᱱᱟ, ᱟᱵᱚ ᱡᱟᱹᱛᱤ ᱨᱮᱜᱮ ᱱᱚᱣᱟ ᱠᱟᱹᱢᱤ ᱠᱚᱫᱚ ᱱᱚᱝᱠᱟ ᱦᱩᱭᱩᱜ ᱠᱟᱱᱟ ᱟᱨ ᱱᱤᱦᱟᱹᱛᱤ ᱜᱮ ᱦᱩᱭᱩᱜ ᱠᱟᱱᱟ᱾ ᱟᱨ ᱵᱟᱝ ᱠᱟᱹᱢᱤ ᱞᱮᱠᱷᱟᱱ ᱚᱱᱮ ᱱᱟᱦᱟᱜ ᱵᱟᱝ ᱜᱟᱱᱚᱜ ᱠᱟᱱ ᱛᱟᱵᱚᱱ ᱜᱮᱭᱟ᱾ ᱚᱱᱟ ᱠᱷᱟᱹᱛᱤᱨ ᱛᱮ ᱱᱚᱣᱟ ᱫᱚ ᱢᱟᱹᱡᱷᱤ ᱵᱟᱵᱟᱭ ᱠᱚᱢᱯᱟᱞᱥᱚᱨᱤ ᱟᱠᱟᱫᱼᱟ᱾ ᱟᱨ ᱱᱚᱝᱠᱟᱱᱟᱜ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱟᱱ ᱛᱟᱵᱚᱱᱟ, ᱛᱟᱦᱚᱞᱮ ᱠᱷᱟᱱ ᱫᱚ ᱠᱚᱢᱮᱱᱴᱥ ᱢᱟᱫᱽᱫᱷᱚᱢ ᱛᱮ ᱤᱧ ᱦᱚᱸ ᱵᱟᱲᱟᱭ ᱦᱚᱪᱚᱧ ᱛᱟᱵᱚᱱ ᱯᱮ᱾ ᱤᱱᱟᱹ ᱠᱷᱟᱱ ᱟᱨᱦᱚᱸ ᱱᱚᱣᱟ ᱴᱟᱭᱤᱯᱟᱜ ᱵᱷᱤᱰᱤᱭᱳ, ᱱᱚᱣᱟ ᱞᱮᱠᱟᱱ ᱵᱷᱤᱰᱤᱭᱳ ᱠᱚᱧ ᱵᱮᱱᱟᱣ ᱛᱟᱵᱚᱱᱟ᱾ ᱟᱨ ᱵᱷᱤᱰᱤᱭᱳ ᱵᱮᱱᱟᱣ ᱞᱟᱹᱜᱤᱫ ᱦᱚᱸ ᱠᱩᱨᱩᱢᱩᱴᱩᱭ ᱛᱟᱵᱚᱱᱟ᱾ ᱟᱨ ᱱᱚᱣᱟ ᱵᱷᱤᱰᱤᱭᱳ ᱛᱟᱞᱟ ᱛᱮᱫᱚ ᱦᱟᱸᱜ ᱱᱤᱭᱟᱹ ᱜᱮ ᱛᱟᱦᱮᱸ ᱠᱟᱱᱟ, ᱱᱚᱣᱟ ᱪᱷᱩᱛ ᱯᱷᱮᱲᱟᱣ ᱠᱟᱹᱢᱤ ᱠᱚ ᱚᱠᱟ ᱞᱮᱠᱟ ᱩᱱᱤ ᱟᱵᱚ ᱫᱷᱟᱹᱭ ᱵᱩᱲᱦᱤ ᱱᱟᱦᱟᱜ ᱮ ᱛᱚᱨᱟᱣ ᱠᱮᱫ ᱛᱟᱵᱚᱱᱟ, ᱚᱱᱟ ᱠᱚ ᱛᱮᱦᱮᱧ ᱵᱷᱤᱰᱤᱭᱳ ᱛᱟᱞᱟᱛᱮ ᱪᱟᱨᱪᱟᱭᱮᱱᱟ᱾ ᱟᱨ ᱵᱚᱭᱦᱟ ᱠᱚ, ᱵᱷᱤᱰᱤᱭᱳ ᱯᱮ ᱠᱩᱥᱤ ᱟᱠᱟᱫ ᱠᱷᱟᱱ ᱞᱟᱭᱤᱠ ᱛᱟᱵᱚᱱ ᱯᱮ, ᱥᱮᱭᱟᱨ ᱫᱚ ᱟᱹᱰᱤ ᱵᱟᱹᱲᱛᱤ ᱠᱚᱨᱟᱣ ᱛᱟᱵᱚᱱ ᱯᱮ᱾ ᱟᱨ ᱠᱚᱢᱮᱱᱴᱥ ᱫᱚ ᱵᱚᱭᱦᱟ ᱠᱚ ᱢᱩᱴᱷᱮ ᱢᱩᱴᱷᱮ ᱟᱞᱚ ᱯᱮ ᱦᱤᱲᱤᱧ ᱛᱟᱵᱚᱱᱟ, ᱪᱮᱫᱟᱜ ᱟᱯᱮᱭᱟᱜ ᱠᱚᱢᱮᱱᱴᱥ ᱯᱟᱲᱦᱟᱣ ᱠᱟᱛᱮ ᱤᱧᱟᱹᱜ ᱵᱷᱤᱰᱤᱭᱳ ᱵᱮᱱᱟᱣ ᱨᱮᱱᱟᱜ ᱠᱩᱨᱩᱢᱩᱴᱩ ᱟᱨᱦᱚᱸ ᱵᱟᱹᱲᱛᱤᱜᱼᱟ᱾ ᱚᱱᱟ ᱠᱷᱟᱹᱛᱤᱨ ᱛᱮ ᱠᱚᱢᱮᱱᱴᱥ ᱫᱚ ᱟᱞᱚ ᱯᱮ ᱦᱤᱲᱤᱧ ᱛᱟᱵᱚᱱᱟ᱾ ᱟᱨ ᱵᱚᱭᱦᱟ ᱠᱚ, ᱡᱟᱦᱟᱱᱟᱜ ᱡᱩᱫᱤᱧ ᱞᱟᱹᱭ ᱦᱩᱲᱟᱹᱜ ᱟᱠᱟᱫᱼᱟ ᱥᱮ ᱞᱟᱹᱭ ᱵᱷᱩᱞ ᱟᱠᱟᱫ ᱟᱹᱧ, ᱚᱱᱟ ᱠᱚᱢᱮᱱᱴᱥ ᱢᱟᱫᱽᱫᱷᱚᱢ ᱛᱮ ᱚᱱᱟ ᱤᱧ ᱵᱟᱲᱟᱭ ᱦᱚᱪᱚᱧ ᱛᱟᱵᱚᱱ ᱯᱮ᱾ ᱟᱨ ᱚᱠᱟ ᱠᱟᱛᱷᱟ ᱠᱚ ᱵᱟᱹᱧ ᱞᱟᱹᱭ ᱛᱤᱭᱳᱜ ᱟᱠᱟᱫᱼᱟ, ᱚᱱᱟ ᱠᱚᱦᱚᱸ ᱵᱟᱲᱟᱭ ᱦᱚᱪᱚᱧ ᱛᱟᱵᱚᱱ ᱯᱮ᱾ ᱟᱨ ᱵᱟᱹᱲᱛᱤ ᱫᱚ ᱦᱟᱸᱜ ᱱᱚᱣᱟ ᱵᱷᱤᱰᱤᱭᱳ ᱛᱟᱞᱟᱛᱮ ᱪᱮᱫ ᱦᱚᱸ ᱵᱟᱹᱧ ᱞᱟᱹᱭᱮᱜᱼᱟ᱾ ᱛᱚᱵᱮ ᱟᱯᱮ ᱠᱚ ᱛᱩᱞᱩᱡ ᱱᱚᱣᱟ ᱵᱷᱤᱰᱤᱭᱳ ᱛᱟᱞᱟᱛᱮ ᱢᱩᱪᱟᱹᱫ ᱡᱚᱦᱟᱨᱤᱧ ᱦᱟᱛᱟᱣᱮᱜᱼᱟ᱾ ᱢᱟ ᱛᱚᱵᱮ ᱵᱚᱭᱦᱟ ᱠᱚ, ᱫᱩᱥᱨᱟᱹ ᱛᱮ ᱤᱧ ᱯᱟᱦᱴᱟ ᱠᱷᱚᱱ ᱞᱟᱥᱟᱬᱦᱮᱫ ᱡᱚᱦᱟᱨ᱾